ᱮ ᱨᱤᱱᱴᱤ, ᱦᱤᱡᱩᱜ ᱢᱮᱥᱮ᱾ ᱦᱤᱡᱩᱜ ᱢᱮᱥᱮ, ᱱᱟᱥᱮᱱᱟᱜ ᱢᱟᱥᱮ᱾ ᱵᱚᱦᱚᱜ ᱟᱹᱪᱩᱨ ᱟᱹᱪᱩᱨᱤᱧ ᱵᱩᱡᱷᱟᱹᱣᱮᱫᱼᱟ, ᱪᱮᱫ ᱞᱮᱠᱟ ᱪᱚᱝ᱾ ᱟᱹᱪᱩᱨ ᱟᱹᱪᱩᱨᱮ ᱵᱩᱡᱷᱟᱹᱣᱮᱫᱼᱟ᱾ ᱢᱟᱥᱮ, ᱢᱟᱥᱮ, ᱢᱮᱫ ᱤᱧ ᱡᱟᱹᱯᱤᱫ ᱠᱟᱜ ᱢᱟ᱾ ᱟᱹᱰᱤ ᱡᱳᱨ ᱵᱚᱦᱚᱜ ᱟᱹᱪᱩᱨ ᱜᱤᱧ ᱵᱩᱡᱷᱟᱹᱣ ᱠᱮᱫ ᱫᱚ᱾ ᱮ ᱨᱤᱱᱴᱤ, ᱱᱚᱣᱟ ᱫᱚ ᱪᱮᱫ ᱮᱢ ᱪᱤᱠᱟᱹ ᱠᱮᱜᱼᱟ? ᱯᱩᱨᱟᱹᱢ ᱵᱮᱡ ᱩᱛᱟᱹᱨ ᱟᱹᱫᱤᱧᱟ᱾ ᱦᱳᱭ, ᱵᱮᱡ ᱥᱟᱱᱟᱧ ᱠᱟᱱ ᱛᱟᱦᱮᱸᱫ ᱟᱹᱰᱤ ᱡᱳᱨ᱾ ᱟᱫᱚ ᱵᱮᱡ ᱥᱟᱱᱟ ᱢᱮᱭᱟ ᱢᱮᱱᱛᱮ ᱤᱧᱟᱹᱜ ᱢᱮᱫ ᱫᱷᱟᱣᱟ ᱨᱮᱢ ᱵᱮᱡᱟ᱾ ᱮᱱᱟ ᱢᱟ, ᱜᱚᱴᱟᱧ ᱫᱟᱬᱟ ᱵᱷᱟᱜᱟᱣ ᱨᱮᱦᱚᱸ ᱜᱩᱨᱤᱡ ᱜᱮ ᱵᱟᱹᱧ ᱧᱟᱢᱮᱜᱼᱟ᱾ ᱚᱲᱟᱜ ᱦᱩᱱᱟᱹᱧ ᱜᱩᱨᱤᱡ ᱠᱟᱜᱼᱟ ᱦᱩᱱᱟᱹᱝ, ᱟᱨ ᱱᱩᱠᱩ ᱡᱚᱛᱚ ᱰᱟᱹᱝᱨᱤ ᱠᱚᱢᱟ ᱚᱱᱟ ᱵᱤᱨ ᱥᱮᱱ ᱠᱚ ᱤᱫᱤ ᱟᱠᱟᱫ ᱠᱚᱣᱟ᱾ ᱦᱮᱸᱥᱮ? ᱟᱨ ᱱᱚᱰᱮ ᱵᱟᱨᱭᱟ ᱰᱟᱹᱝᱨᱤ ᱠᱚ ᱯᱷᱟᱸᱠᱟ ᱟᱠᱟᱫ ᱠᱤᱱᱟ᱾ ᱡᱟᱦᱟᱸ ᱜᱤᱧ ᱧᱟᱢᱟ, ᱚᱱᱟ ᱤᱫᱤ ᱠᱟᱛᱮ ᱚᱱᱟ ᱯᱤᱸᱰᱟᱹ ᱛᱟᱱᱟᱜ ᱨᱤᱧ ᱜᱩᱨᱤᱡᱟ᱾ ᱦᱟᱯᱮ᱾ No, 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 no. ᱜᱮᱨ ᱠᱮᱫ᱾ ᱦᱟᱯᱮ! ᱪᱮᱫ ᱮᱢ ᱫᱟᱞ ᱜᱚᱫᱤᱧ ᱠᱟᱱ ᱫᱚ? ᱪᱮᱫ ᱠᱷᱟᱹᱛᱤᱨ ᱤᱧᱮᱢ ᱜᱮᱨ ᱠᱮᱫ? ᱪᱮᱫ ᱠᱷᱟᱹᱛᱤᱨ ᱤᱧ ᱫᱟᱞ ᱠᱮᱫ ᱢᱮᱭᱟ, ᱚᱱᱟ ᱫᱚ ᱱᱤᱛᱤᱧ ᱞᱟᱹᱭᱟᱢ ᱠᱟᱱᱟ᱾ ᱟᱢ ᱪᱮᱫ ᱠᱷᱟᱹᱛᱤᱨᱮᱢ ᱜᱮᱨ ᱠᱤᱫᱤᱧᱟ? ᱟᱢ ᱪᱮᱫ ᱠᱷᱟᱹᱛᱤᱨᱮᱢ ᱫᱟᱞ ᱠᱤᱫᱤᱧᱟ? ᱚᱱᱟ ᱪᱮᱫ ᱠᱷᱟᱹᱛᱤᱨᱤᱧ ᱫᱟᱞ ᱠᱮᱫ ᱢᱮᱭᱟ? ᱱᱚᱣᱟ ᱜᱩᱨᱤᱡ ᱪᱮᱫ ᱠᱷᱟᱹᱛᱤᱨᱮᱢ ᱤᱫᱤᱭᱟ? ᱱᱚᱣᱟ ᱜᱩᱨᱤᱡ, ᱱᱚᱣᱟ ᱫᱚ ᱰᱟᱹᱝᱨᱤ ᱠᱚ ᱜᱩᱨᱤᱡ ᱟᱠᱟᱫ ᱤᱫᱤ ᱠᱟᱜ᱾ ᱰᱟᱹᱝᱨᱤ ᱠᱚ ᱜᱩᱨᱤᱡ ᱠᱟᱜᱼᱟ? ᱦᱳᱭ᱾ ᱟᱵᱚ ᱟᱹᱛᱩ ᱨᱮᱱ ᱰᱟᱹᱝᱨᱤ ᱵᱟᱹᱱᱩᱜ ᱠᱚᱣᱟ, ᱡᱷᱚᱛᱚ ᱵᱤᱨ ᱥᱮᱫ ᱠᱚ ᱪᱟᱞᱟᱣ ᱠᱟᱱᱟ᱾ ᱤᱧ ᱨᱮᱱ ᱰᱟᱹᱝᱨᱤ ᱱᱚᱰᱮ ᱵᱟᱨᱭᱟᱧ ᱪᱟᱹᱰᱤ ᱟᱠᱟᱫ ᱠᱤᱱᱟ, ᱩᱱᱠᱤᱱᱟᱜ ᱜᱩᱨᱤᱡ ᱪᱮᱫ ᱠᱷᱟᱹᱛᱤᱨᱮᱢ ᱤᱫᱤᱭᱟ? ᱦᱚᱸ, ᱟᱢ ᱜᱮᱨᱮᱱᱴᱤ ᱵᱟᱢ ᱵᱟᱲᱟᱭᱟ, ᱟᱯᱮ ᱰᱟᱹᱝᱨᱤ ᱤᱡ ᱟᱠᱟᱫ᱾ ᱱᱚᱣᱟ ᱜᱩᱨᱤᱡ ᱫᱚ ᱚᱠᱟ ᱞᱮᱠᱟ ᱜᱮᱨᱮᱱᱴᱤᱧ ᱮᱢᱟ? ᱱᱚᱰᱮ ᱚᱞ ᱠᱚ᱾ ᱟᱪᱪᱷᱟ, ᱪᱮᱫ ᱤᱧᱤᱧ ᱞᱟᱹᱭᱟᱫ ᱢᱮ, ᱢᱟᱱᱮ ᱤᱧ ᱨᱮᱱ ᱰᱟᱹᱝᱨᱤ ᱠᱤᱱ ᱤᱡ ᱠᱟᱜᱼᱟ, ᱚᱠᱟ ᱞᱮᱠᱟᱢ ᱵᱩᱡᱷᱟᱹᱣ ᱠᱮᱜᱼᱟ? ᱦᱮᱸ? ᱟᱨ ᱚᱱᱟ ᱠᱟᱱ ᱜᱮᱭᱟ, ᱤᱧ ᱵᱷᱟᱜᱮ ᱴᱷᱤᱠᱤᱧ ᱵᱟᱲᱟᱭᱟ᱾ ᱦᱚᱸ, ᱚᱱᱟ ᱟᱹᱠᱤᱱ ᱠᱤᱱ ᱤᱡ ᱟᱠᱟᱫ, ᱵᱟᱲᱟᱭ ᱜᱮᱭᱟᱢ? ᱦᱚᱸ, ᱵᱮᱥ ᱴᱷᱤᱠᱤᱧ ᱵᱟᱲᱟᱭᱟ᱾ ᱟᱢ ᱪᱮᱫ ᱠᱷᱟᱹᱛᱤᱨᱮᱢ ᱤᱫᱤᱭᱟ, ᱞᱟᱹᱭ ᱢᱮ᱾ ᱦᱚᱸ, ᱤᱫᱤ ᱠᱤᱧ, ᱟᱫᱚ ᱪᱤᱠᱟᱹᱭᱮᱱᱟ, ᱞᱟᱹᱭ ᱢᱮ᱾ ᱪᱤᱠᱟᱹᱭᱮᱱᱟ? ᱦᱚᱸ? ᱪᱤᱠᱟᱹᱭᱮᱱᱟ? ᱦᱳᱭ, ᱪᱤᱠᱟᱹᱭᱮᱱᱟ? ᱤᱧ ᱵᱟᱹᱧ ᱤᱫᱤ ᱦᱚᱪᱚᱣᱟᱜᱼᱟ᱾ ᱪᱮᱫᱟᱜ ᱵᱟᱢ ᱤᱫᱤ ᱦᱚᱪᱚᱣᱟᱜᱼᱟ? ᱤᱧ ᱤᱫᱤ, ᱱᱚᱣᱟ ᱟᱞᱮ ᱞᱮ ᱟᱹᱠᱷᱨᱤᱧᱟ᱾ ᱪᱮᱫᱟᱜ ᱵᱟᱢ ᱤᱫᱤᱭᱟ? ᱚᱱᱟ ᱰᱟᱹᱝᱨᱤ ᱜᱚᱡ ᱤᱫᱤ ᱠᱟᱛᱮ ᱟᱹᱠᱷᱨᱤᱧ ᱠᱟᱛᱮ᱾ ᱟᱹᱠᱷᱨᱤᱧᱟᱹᱧ, ᱠᱤᱞᱳ ᱠᱟᱛᱮ ᱴᱨᱟᱠ ᱛᱤᱧ ᱤᱫᱤᱭᱟ᱾ ᱤᱧ ᱵᱟᱹᱫᱽ ᱨᱤᱧ ᱞᱟᱜᱟᱣᱟ᱾ ᱮ, ᱚᱱᱟ ᱰᱟᱹᱝᱨᱤ ᱜᱩᱨᱤᱡ ᱤᱫᱤ ᱠᱟᱛᱮᱢ ᱟᱹᱠᱷᱨᱤᱧᱟ? ᱟᱹᱠᱷᱨᱤᱧ ᱠᱟᱛᱮ ᱤᱧᱤᱧ ᱠᱤᱥᱟᱹᱬᱚᱜᱼᱟ, ᱤᱧᱤᱧ ᱵᱟᱹᱫᱽ ᱨᱤᱧ ᱞᱟᱜᱟᱣᱟ᱾ ᱟᱢ ᱮᱱᱛᱮ ᱨᱮᱦᱚᱸ ᱵᱟᱹᱧ ᱮᱢᱟᱢ ᱜᱮᱭᱟ᱾ ᱟᱢ ᱪᱮᱫ ᱠᱷᱟᱹᱛᱤᱨᱮᱢ ᱤᱫᱤ ᱠᱮᱜᱼᱟ? ᱞᱚᱜᱚᱱ ᱞᱟᱹᱭ ᱢᱮ, ᱚᱱᱟ ᱠᱷᱟᱹᱛᱤᱨᱤᱧ ᱫᱟᱞᱮᱫ ᱢᱮ ᱛᱟᱦᱮᱸᱫ᱾ ᱟᱢ ᱪᱮᱫ ᱠᱷᱟᱹᱛᱤᱨᱮᱢ ᱜᱮᱨ ᱠᱤᱫᱤᱧᱟ ᱱᱚᱣᱟ? ᱤᱧᱟᱹᱜ ᱜᱩᱨᱤᱡ ᱫᱚᱨᱠᱟᱨ, ᱤᱧ ᱫᱚᱧ ᱤᱫᱤ ᱜᱮᱭᱟ, ᱤᱫᱤ ᱜᱮᱭᱟ, ᱡᱟᱦᱟᱸᱭᱟᱜ ᱦᱩᱭᱩᱜ᱾ ᱤᱫᱤ ᱜᱮᱭᱟ? ᱦᱚᱸ᱾ ᱤᱫᱤ ᱜᱮᱭᱟ? ᱦᱮᱸ? ᱤᱫᱤ ᱜᱮᱭᱟᱢ? ᱵᱟᱞᱟᱝ ᱵᱟᱹᱜᱤᱭᱟᱢ? ᱢᱟᱥᱮ, ᱢᱟᱥᱮ, ᱢᱟ, ᱪᱮᱫ ᱞᱮᱠᱟᱢ ᱫᱟᱞᱤᱧ ᱠᱟᱱᱟ? ᱪᱮᱫ ᱞᱮᱠᱟᱧ ᱫᱟᱞ ᱢᱮᱭᱟ? ᱦᱮᱸ? ᱪᱮᱫ ᱞᱮᱠᱟᱧ ᱫᱟᱞ ᱢᱮᱭᱟ? ᱢᱟ, ᱢᱟ᱾ ᱦᱮᱸ? ᱫᱟᱞ ᱵᱤᱰᱟᱹᱣ ᱢᱮᱭᱟ? ᱢᱟᱥᱮ, ᱢᱟᱥᱮ, ᱫᱟᱞ ᱢᱮ᱾ ᱫᱟᱞ ᱚᱵᱚᱨ ᱜᱚᱫ ᱠᱟᱢᱟᱹᱧ ᱦᱟᱸᱜ ᱱᱚᱰᱮ᱾ ᱢᱟ, ᱢᱟ, ᱤᱧ ᱧᱮᱞᱮᱫ᱾ ᱜᱚᱡ ᱩᱛᱟᱹᱨ ᱜᱮ᱾ ᱛᱟᱯᱟᱢ ᱠᱟᱱᱟ᱾ ᱤᱧ ᱜᱚᱡ ᱩᱛᱟᱹᱨ ᱜᱮ᱾ ᱞᱟᱡᱟᱣ ᱥᱚᱨᱚᱢ ᱠᱚᱫᱚ ᱵᱩᱡᱷᱟᱹᱣ ᱥᱮ ᱵᱟᱭ? ᱞᱮᱢᱮᱨ ᱠᱤᱫᱤᱧᱟᱭ᱾ ᱞᱮᱢᱮᱨ, ᱞᱮᱢᱮᱨ ᱩᱛᱟᱹᱨ ᱜᱮ᱾ ᱚᱪᱟ ᱞᱮᱱ ᱜᱮ᱾ ᱤᱧ ᱦᱮᱡ ᱟᱠᱟᱱᱟ᱾ ᱪᱮᱫᱟᱜ ᱮᱢ ᱜᱚᱡᱮᱭᱟ? ᱤᱧ ᱱᱚᱰᱮ ᱵᱮᱥ ᱵᱮᱥ ᱛᱮ ᱤᱧ ᱜᱩᱨᱤᱡ ᱤᱧ ᱧᱟᱞᱟᱝᱮᱜᱼᱟ, ᱪᱮᱫ ᱮᱢ ᱪᱤᱠᱟᱹ ᱞᱤᱧᱟ? ᱪᱮᱫ ᱠᱷᱟᱹᱛᱤᱨᱮᱢ ᱫᱟᱞ ᱠᱮᱫᱮᱭᱟ? ᱪᱮᱫ ᱠᱷᱟᱹᱛᱤᱨᱤᱧ ᱫᱟᱞ ᱠᱮᱫᱮᱭᱟ? ᱞᱟᱡᱟᱣ ᱥᱚᱨᱚᱢ ᱠᱚᱫᱚ ᱢᱮᱱᱟᱜ ᱛᱟᱵᱤᱱᱟ ᱥᱮ ᱵᱟᱝ? ᱰᱟᱺᱜᱩᱣᱟᱹ ᱠᱚᱲᱟ, ᱰᱟᱺᱜᱩᱣᱟᱹ ᱠᱩᱲᱤ ᱵᱤᱱ ᱛᱟᱯᱟᱢ ᱠᱟᱱᱟ, ᱦᱚᱲ ᱧᱮᱞ ᱞᱮᱵᱤᱱ ᱠᱷᱟᱱ ᱠᱚ ᱪᱮᱫ ᱠᱚ ᱵᱷᱟᱹᱵᱤᱭᱟ? ᱮ ᱜᱚᱲᱚᱢ ᱵᱟᱹᱦᱩ, ᱟᱢ ᱫᱚ ᱩᱱᱟᱹᱜ ᱠᱟᱛᱷᱟ ᱵᱟᱢ ᱵᱟᱰᱟᱭ ᱠᱟᱜᱼᱟ᱾ ᱩᱱᱟᱹᱜ ᱠᱟᱛᱷᱟ ᱵᱟᱹᱧ ᱵᱟᱰᱟᱭ ᱠᱟᱜ ᱠᱷᱟᱱ ᱱᱚᱣᱟ ᱛᱟᱞᱟ ᱯᱩᱰᱤᱭᱟᱹ ᱨᱮᱵᱤᱱ ᱛᱟᱯᱟᱢ ᱠᱟᱱ ᱫᱚ, ᱦᱮᱸ? ᱛᱟᱞᱟ ᱯᱩᱰᱤᱭᱟᱹ ᱨᱮ ᱪᱮᱫ ᱠᱷᱟᱹᱛᱤᱨ ᱞᱤᱧ ᱛᱟᱯᱟᱢ ᱠᱟᱱᱟ? ᱦᱮᱸ? ᱱᱚᱜᱼᱚᱭ, ᱦᱮᱸ, ᱜᱩᱨᱤᱡ, ᱱᱚᱣᱟ ᱜᱩᱨᱤᱡ, ᱟᱞᱮᱭᱤᱡ ᱰᱟᱹᱝᱨᱤᱭᱟᱜ ᱜᱩᱨᱤᱡ᱾ ᱟᱯᱮ ᱰᱟᱹᱝᱨᱤ, ᱤᱧ ᱫᱚ ᱟᱯᱮ ᱰᱟᱹᱝᱨᱤ ᱤᱡ ᱡᱚᱠᱷᱚᱱ ᱪᱟᱞᱟᱣ ᱠᱟᱛᱮ ᱟᱛᱟᱝ ᱞᱮᱭ ᱥᱮ᱾ ᱟᱛᱟᱝ ᱠᱟᱛᱮ, ᱚᱱᱟ ᱩᱞᱴᱟᱹ ᱩᱞᱴᱟᱹ ᱠᱟᱛᱷᱟᱭ ᱞᱟᱹᱭ᱾ ᱪᱮᱫ ᱩᱞᱴᱟᱹ? ᱞᱟᱹᱭ ᱟᱭ, ᱰᱟᱹᱝᱨᱤ ᱤᱡ ᱡᱚᱠᱷᱚᱱ ᱟᱛᱟᱝ ᱞᱮᱜᱼᱟ ᱥᱮ ᱪᱮᱫ? ᱦᱮᱸ? ᱚᱱᱟ ᱩᱞᱴᱟᱹ ᱠᱟᱛᱷᱟ ᱠᱟᱱᱟ᱾ ᱩᱞᱴᱟᱹ ᱢᱟ ᱩᱞᱴᱟᱹ ᱡᱟᱦᱟᱸ ᱜᱚᱫ ᱮᱱ ᱜᱮ᱾ ᱟᱫᱚ ᱚᱱᱟ ᱜᱩᱨᱤᱡ ᱤᱫᱤ ᱛᱮᱫᱚ ᱟᱢ ᱫᱚᱢ ᱪᱤᱠᱟᱹᱜ ᱠᱟᱱᱟ? ᱜᱩᱨᱤᱡ ᱤᱫᱤ ᱠᱟᱛᱮᱫ ᱟᱢᱮᱢ ᱤᱫᱤ᱾ ᱟᱢᱮᱢ ᱤᱫᱤᱭᱟ? ᱤᱧ ᱤᱫᱤᱭᱟ, ᱟᱫᱚ ᱪᱤᱠᱟᱹᱭᱟ? ᱤᱫᱤ ᱢᱮ, ᱵᱟᱹᱧ ᱪᱤᱠᱟᱹ ᱢᱮ᱾ ᱫᱩ᱾ ᱪᱮᱫᱟᱜ? ᱤᱧ ᱫᱚ ᱛᱟᱦᱮᱸ ᱫᱚ ᱫᱚᱨᱠᱟᱨ ᱵᱟᱹᱱᱩᱜ ᱛᱤᱧ ᱫᱚ᱾ ᱟᱹᱛᱩ ᱨᱮᱱ ᱡᱟᱦᱟᱸᱭ ᱜᱮᱠᱚ ᱦᱤᱡᱩᱜ, ᱤᱧ ᱮᱢᱟ ᱠᱚᱣᱟ᱾ ᱱᱩᱜᱼᱩ ᱱᱩᱭ ᱵᱟᱫ, ᱱᱩᱭ ᱵᱟᱫ ᱠᱟᱛᱮ᱾ ᱪᱮᱫᱟᱜ ᱵᱟᱢ ᱮᱢᱟᱭᱟ ᱱᱩᱭ ᱫᱚ? ᱱᱩᱭ ᱫᱚ ᱵᱟᱹᱧ ᱤᱫᱤ ᱦᱚᱪᱚᱭᱟ᱾ ᱤᱧ ᱵᱟᱹᱧ ᱤᱫᱤᱭᱟ᱾ ᱤᱧᱤᱧ ᱟᱹᱠᱷᱨᱤᱧ, ᱤᱧᱤᱧ ᱟᱹᱠᱷᱨᱤᱧᱟ, ᱤᱧᱤᱧ ᱠᱤᱥᱟᱹᱬᱚᱜᱼᱟ, ᱵᱟᱹᱫᱽ ᱨᱤᱧ ᱞᱟᱜᱟᱣ ᱠᱮᱫ, ᱤᱧ ᱪᱟᱯᱟᱫ ᱜᱤᱰᱤ ᱠᱮᱫ᱾ ᱤᱧ ᱤᱫᱤ ᱡᱚᱠᱷᱟᱡ ᱜᱮ ᱪᱮᱫᱟᱜ ᱮᱢ ᱤᱫᱤᱭᱟ? ᱟᱨ ᱮᱴᱟᱜ ᱦᱚᱲ ᱤᱫᱤ ᱡᱚᱠᱷᱟᱡ ᱵᱟᱢ ᱤᱧ ᱵᱟᱹᱧ, ᱩᱱᱟᱹᱜ ᱠᱟᱛᱷᱟ ᱟᱞᱚᱢ ᱞᱟᱹᱭᱟ ᱛᱚ, ᱵᱟᱝᱟ ᱢᱟᱱᱮ ᱵᱟᱝᱟ, ᱵᱟᱥ ᱦᱩᱭᱱᱟ᱾ ᱟᱸᱡᱚᱢ ᱢᱮ᱾ ᱦᱮᱸ᱾ ᱭᱟ, ᱜᱩᱨᱤᱡ ᱫᱚ ᱤᱫᱤ ᱦᱚᱪᱚᱣᱟᱭ ᱢᱮ, ᱜᱩᱨᱤᱡ ᱦᱚᱪᱚᱣᱟᱭ ᱢᱮ, ᱚᱱᱟ ᱫᱚ ᱵᱟᱭ ᱜᱩᱨᱤᱡᱟ᱾ ᱜᱩᱨᱤᱡ ᱫᱚ ᱪᱮᱫ ᱮᱢ ᱟᱹᱠᱷᱨᱤᱧ ᱞᱟᱜᱟᱫ ᱥᱮ ᱤᱭᱟᱹ ᱥᱚᱢᱯᱚᱛᱤ, ᱟᱫᱷᱟ ᱥᱚᱢᱯᱚᱛᱤ ᱜᱚᱲᱚᱢ ᱵᱟᱹᱦᱩ, ᱞᱟᱹᱭ ᱩᱛᱟᱹᱨᱟᱜ ᱢᱮᱭᱟ᱾ ᱦᱮᱸ᱾ ᱱᱩᱭ ᱵᱩᱡᱷᱟᱹᱣᱟᱭ ᱢᱮ, ᱤᱧ ᱱᱚᱣᱟ ᱜᱟᱢᱞᱟ ᱠᱚᱧ ᱤᱫᱤ ᱠᱮᱜᱼᱟ, ᱜᱟᱢᱞᱟ ᱠᱚᱧ ᱤᱫᱤ ᱠᱮᱜᱼᱟ, ᱪᱟᱵᱟ᱾ ᱪᱟᱞᱟᱣᱮᱱ ᱜᱮᱭᱟᱢ ᱛᱚ, ᱟᱢ ᱦᱚᱸ ᱢᱤᱫ ᱫᱤᱱᱮᱢ ᱯᱟᱲᱟᱣ ᱜᱮᱭᱟ᱾ ᱮᱱᱟ, ᱪᱤᱠᱟᱹᱜ ᱠᱟᱱᱟ ᱵᱮᱱ, ᱦᱮᱸ? ᱤᱧ ᱢᱟ ᱱᱚᱰᱮ ᱦᱮᱡ ᱠᱟᱛᱮ ᱵᱮᱥ ᱵᱮᱥ ᱛᱮ ᱜᱩᱨᱤᱡ ᱤᱧ ᱦᱟᱞᱟᱝᱮᱜᱼᱟ, ᱪᱮᱫᱟᱜ ᱦᱮᱡ ᱠᱟᱛᱮ ᱛᱟᱭᱚᱢ ᱥᱮᱱ ᱠᱷᱚᱱᱮ ᱫᱟᱞᱤᱧᱟ? ᱟᱫᱚ ᱪᱮᱫ ᱠᱷᱟᱹᱛᱤᱨ ᱵᱮᱱ ᱛᱟᱯᱟᱢ ᱠᱟᱱᱟ? ᱱᱚᱝᱠᱟᱱ ᱜᱮᱭᱟᱭ ᱱᱟ ᱱᱩᱭ ᱡᱟᱴ ᱡᱟᱴᱟ ᱦᱮᱨᱮᱞ ᱫᱚ᱾ ᱤᱧ ᱫᱩᱧ ᱪᱟᱞᱟᱣ ᱞᱮᱱ ᱜᱮ᱾ ᱮ ᱱᱟ ᱨᱟᱡᱽᱦᱟᱹᱵᱤ, ᱚᱠᱟ ᱟᱲᱮ ᱨᱤᱧ ᱴᱷᱚᱠᱟᱣ ᱟᱠᱟᱫ ᱢᱮ, ᱚᱱᱟ ᱨᱮᱱᱟᱜ ᱜᱷᱟᱥ ᱢᱟᱲᱟᱝ ᱡᱚᱢ ᱪᱟᱵᱟᱭ ᱢᱮ, ᱤᱱᱟᱹ ᱯᱚᱨᱮ ᱚᱱᱛᱮᱱᱟᱜ ᱡᱚᱢ ᱢᱮ ᱦᱟᱸᱜ᱾ ᱢᱟᱱᱟ, ᱢᱟᱱᱟ, ᱱᱩᱭ ᱵᱷᱟᱹᱨᱤ ᱤᱭᱟᱹ ᱪᱟᱞᱟᱠᱤ ᱫᱮᱠᱷᱟᱣᱮᱫ ᱛᱟᱦᱮᱱᱟ᱾ ᱮ, ᱵᱟᱹᱫᱽ ᱫᱚ ᱪᱮᱫᱟᱜ ᱮᱢ ᱠᱚᱭᱚᱜ ᱠᱟᱜᱼᱟ, ᱦᱮᱸ? ᱚᱱᱟ ᱵᱟᱹᱫᱽ ᱨᱮᱱᱟᱜ ᱜᱷᱟᱥ ᱜᱮ ᱡᱚᱢ ᱥᱟᱱᱟᱭᱮᱫ ᱢᱮ ᱵᱟ? ᱚᱱᱟ ᱫᱚ ᱦᱩᱲᱩ ᱠᱟᱱᱟ, ᱵᱟᱢ ᱧᱮᱞ ᱴᱷᱤᱠᱟᱹ ᱟᱠᱟᱫ, ᱟᱢ ᱫᱚ ᱢᱮᱨᱚᱢ ᱠᱟᱱᱟ ᱥᱮ, ᱚᱱᱮ ᱚᱱᱟ ᱠᱷᱟᱹᱛᱤᱨ᱾ ᱮ, ᱜᱚᱲᱚᱢ ᱵᱟᱹᱦᱩ᱾ ᱜᱚᱲᱚᱢ ᱵᱟᱹᱦᱩ, ᱪᱤᱞᱤ ᱚᱱᱠᱟ ᱫᱚᱢᱮ ᱮᱜᱮᱨᱮ ᱠᱟᱱᱟ? ᱚᱠᱚᱭ ᱟᱫᱚᱧ ᱮᱜᱮᱨᱮᱭᱟ? ᱩᱱᱤ ᱟᱨᱟᱜ ᱡᱷᱟᱹᱵᱤ᱾ ᱚᱦᱚ, ᱟᱢ ᱜᱮᱢ ᱴᱷᱚᱠᱟᱣ ᱟᱠᱟᱫ ᱠᱚᱣᱟ ᱩᱱᱠᱩ ᱫᱚ? ᱩᱱᱠᱩ ᱫᱚ ᱡᱷᱚᱛᱚ ᱤᱧ ᱨᱮᱱ ᱢᱮᱨᱚᱢ ᱜᱮ᱾ ᱟᱫᱚᱢ ᱦᱚᱨᱦᱚ ᱠᱟᱜ ᱠᱚᱣᱟ? ᱦᱚᱨᱦᱚ ᱠᱟᱜ ᱠᱚᱣᱟᱧ ᱪᱮᱫ, ᱱᱚᱣᱟ ᱦᱩᱲᱩ ᱫᱟᱨᱮ ᱠᱷᱟᱹᱞᱤ ᱠᱚ ᱠᱚᱭᱚᱜ ᱠᱟᱜ ᱠᱟᱱᱟ ᱱᱚᱝᱠᱟ ᱩᱸᱰᱩᱨ ᱩᱸᱰᱩᱨ᱾ ᱟᱨ ᱜᱚᱲᱚᱢ ᱵᱟᱹᱦᱩ, ᱪᱤᱠᱟᱹᱛᱮ ᱩᱱᱟᱹᱜ ᱯᱮ ᱢᱮᱨᱚᱢ ᱠᱚᱣᱟ? ᱪᱤᱠᱟᱹᱛᱮ? ᱦᱮᱸ? ᱟᱫᱚ ᱠᱚ ᱵᱟᱹᱰᱩᱜ ᱠᱟᱱ ᱫᱚ᱾ ᱢᱤᱫᱴᱟᱝ ᱜᱟᱱ ᱱᱤᱭᱟᱹ ᱫᱷᱟᱣ ᱤᱢᱟᱹᱧ ᱯᱮ᱾ ᱭᱟ, ᱤᱧ ᱢᱟ ᱮᱢ ᱥᱟᱱᱟᱧ ᱠᱟᱱ ᱜᱮᱭᱟ᱾ ᱦᱮᱸ᱾ ᱯᱟᱞᱦᱟ ᱢᱟᱜ ᱠᱚᱧ ᱟᱹᱲᱤᱥᱚᱜ ᱠᱟᱱᱟ ᱥᱮ᱾ ᱦᱳᱭ, ᱦᱳᱭ᱾ ᱟᱨ ᱤᱧ ᱞᱟᱹᱭᱟ ᱡᱟᱦᱟᱸᱭ ᱜᱮ ᱵᱷᱟᱜᱽ ᱠᱚᱛᱮ ᱛᱟᱱᱟᱜ ᱤᱧ ᱮᱢ ᱤᱫᱤᱭᱟᱠᱚᱣᱟ᱾ ᱟᱨ ᱜᱚᱲᱚᱢᱮ ᱜᱮ ᱵᱟᱭ ᱨᱟᱹᱡᱤᱜᱼᱟ᱾ ᱜᱚᱲᱚᱢᱟᱜ ᱩᱱᱤ ᱠᱟᱛᱷᱟ ᱞᱟᱹᱭᱟᱹᱧ ᱫᱚ ᱠᱟᱱᱟ, ᱢᱤᱫᱴᱟᱝ ᱜᱟᱱ ᱢᱮᱨᱚᱢ ᱟᱞᱚ ᱠᱚ ᱟᱫᱚᱜ ᱛᱤᱧ ᱢᱟ᱾ ᱱᱚᱜᱼᱚᱭ, ᱱᱚᱣᱟᱧ ᱮᱢᱟᱭ ᱠᱷᱟᱱ ᱜᱮ ᱨᱮᱵᱮᱱᱟᱭ᱾ ᱱᱚᱜᱼᱚᱭ᱾ ᱟᱨᱟᱜᱟ᱾ ᱟᱢ ᱦᱟᱲᱟᱢ ᱟᱹᱰᱤ ᱡᱳᱨᱮᱢ ᱛᱷᱩᱛᱤ ᱢᱚᱡᱟ ᱫᱟᱲᱮᱭᱟᱜᱼᱟ᱾ ᱱᱚᱜᱼᱚᱭ ᱤᱧ ᱞᱟᱹᱭᱮᱫ ᱫᱚ, ᱟᱨᱟᱜᱟ᱾ ᱚ, ᱪᱷᱤ, ᱪᱷᱤ, ᱚᱱᱟ ᱠᱚᱛᱮ ᱦᱚᱸ ᱨᱮᱵᱮᱱᱟ ᱥᱮ ᱵᱟᱝᱟ, ᱚᱱᱟ ᱪᱮᱫ ᱦᱚᱸ ᱤᱭᱟᱹ ᱜᱮ ᱵᱟᱹᱱᱩᱜ ᱛᱟᱭᱟ᱾ ᱵᱟᱭ ᱨᱮᱵᱮᱱᱟ? ᱵᱟᱭ ᱨᱮᱵᱮᱱᱟᱭᱟ᱾ ᱟᱹᱰᱤ ᱡᱳᱨ ᱨᱮᱵᱮᱱᱟ᱾ ᱢᱮᱨᱚᱢᱮ ᱡᱚᱛᱚᱱ ᱦᱚᱪᱚᱧᱟ, ᱟᱹᱰᱤ ᱡᱳᱨ᱾ ᱞᱟᱜᱟᱭ ᱱᱟᱦᱟᱜ᱾ ᱦᱟᱱᱮ ᱵᱟᱢ ᱵᱩᱡᱷᱟᱹᱣ ᱞᱮᱫ? ᱱᱚᱣᱟ ᱫᱚ ᱟᱫᱷᱟ, ᱱᱚᱣᱟ ᱫᱚ ᱦᱟᱱᱮ ᱢᱟᱨᱟᱝ᱾ ᱯᱩᱨᱟᱹ᱾ ᱯᱩᱨᱟᱹ᱾ ᱚ ᱦᱚᱸ᱾ ᱦᱮᱸ, ᱧᱩ ᱵᱩᱞ ᱜᱚᱫ ᱠᱟᱹᱭᱟᱹᱧ᱾ ᱚᱱᱟ ᱫᱚ ᱟᱢ ᱜᱮ ᱨᱟᱹᱡᱤ ᱦᱚᱪᱚᱭ ᱢᱮ ᱦᱟᱸᱜ᱾ ᱟᱫᱚ ᱚᱠᱟ ᱛᱮᱢ ᱪᱟᱞᱟᱜ ᱠᱟᱱᱟ? ᱮᱠᱲᱮ ᱜᱷᱟᱥ ᱤᱧ ᱤᱨ ᱞᱟᱹᱜᱤᱫᱼᱟ, ᱰᱟᱹᱝᱨᱤ ᱵᱟᱠᱷᱨᱟ᱾ ᱟᱪᱪᱷᱟ, ᱟᱪᱪᱷᱟ᱾ ᱚᱠᱟ ᱪᱮᱫ ᱱᱚᱛᱮ ᱨᱮᱢᱟ ᱜᱚᱴᱟ ᱠᱚ ᱤᱨ ᱪᱟᱵᱟ ᱠᱟᱜ, ᱚᱠᱟ ᱥᱮᱫ ᱨᱮ ᱢᱟᱥᱮ ᱠᱟᱹᱴᱤᱡ ᱚᱠᱟ ᱟᱲᱮ ᱠᱚᱨᱮ ᱜᱷᱟᱥ ᱦᱮᱱᱟᱜ ᱮᱢ ᱞᱟᱹᱭ ᱫᱟᱲᱮᱭᱟᱜᱼᱟ? ᱚᱠᱟ ᱟᱲᱮ ᱠᱚᱨᱮ ᱢᱮᱱᱟᱜᱼᱟ? ᱱᱟᱜᱼᱟᱭ ᱦᱟᱛᱨᱟᱜ ᱨᱮ ᱛᱟᱦᱮᱸ ᱠᱚᱜᱼᱟ ᱪᱮᱫ ᱪᱚ᱾ ᱚᱱᱮ ᱚᱱᱟ? ᱦᱳᱭ, ᱦᱳᱭ, ᱚᱱᱮ ᱚᱱᱟ ᱟᱯᱮᱭᱟᱜ ᱦᱟᱱᱟ ᱫᱷᱟᱨᱮ᱾ ᱞᱟᱛᱟᱨ, ᱦᱟᱱᱟ ᱯᱟᱥᱴᱟ᱾ ᱦᱳᱭ, ᱦᱟᱱᱟ ᱫᱷᱟᱨᱮ, ᱚᱱᱟ ᱫᱷᱟᱨᱮ᱾ ᱴᱷᱤᱠ᱾ ᱚᱱᱮ ᱚᱱᱛᱮ ᱨᱮᱜᱮ ᱤᱨ ᱢᱟ ᱟᱹᱰᱤ ᱡᱳᱨ ᱜᱷᱟᱥ ᱟᱠᱟᱱ ᱛᱟᱦᱮᱸᱧᱟ᱾ ᱚᱱᱛᱮ ᱜᱮ ᱢᱮᱨᱚᱢᱤᱧ ᱤᱫᱤ ᱠᱚᱣᱟ ᱢᱮᱱᱛᱮᱧ ᱵᱷᱟᱹᱵᱤᱭᱮᱫ ᱛᱟᱦᱮᱸᱫ᱾ ᱴᱷᱤᱠ ᱜᱮᱭᱟ, ᱛᱚᱵᱮᱧ ᱪᱟᱞᱟᱜ ᱠᱟᱱᱟ, ᱦᱮᱸ? ᱦᱚᱸ᱾ ᱫᱩ ᱪᱟᱞᱟᱜ᱾ ᱭᱟ, ᱜᱚᱲᱚᱢ ᱵᱟᱹᱦᱩ ᱢᱟ ᱱᱚᱜᱼᱚᱭ ᱱᱚᱛᱮ ᱨᱮ ᱞᱟᱹᱭᱟᱫᱤᱧᱟᱭ, ᱱᱚᱛᱮ ᱨᱮᱢᱟ ᱜᱷᱟᱥ ᱜᱮ ᱵᱟᱹᱱᱩᱜ᱾ ᱟᱪᱪᱷᱟ, ᱟᱪᱪᱷᱟ, ᱱᱚᱜᱼᱚᱭ ᱱᱚᱣᱟ ᱯᱟᱥᱴᱟ ᱠᱟᱛᱷᱟᱭ ᱞᱟᱹᱭᱮᱫ ᱛᱟᱦᱮᱸᱜᱼᱟ᱾ ᱦᱮᱸ, ᱦᱮᱸ, ᱴᱷᱤᱠ᱾ ᱦᱟᱯᱮ, ᱱᱚᱜᱼᱚᱭ ᱱᱚᱛᱮᱱᱟᱜ ᱜᱤᱧ ᱤᱨ ᱞᱮᱜᱮ᱾ ᱞᱚᱜᱚᱱ ᱞᱟᱹᱭ ᱢᱮ, ᱟᱢ ᱪᱮᱫ ᱠᱷᱟᱹᱛᱤᱨ ᱤᱧᱮᱢ ᱛᱷᱤᱭᱟᱹ ᱠᱤᱫᱤᱧᱟ? ᱯᱟᱹᱪᱷᱞᱟᱹ ᱠᱷᱚᱱ ᱯᱮ ᱫᱷᱟᱣ ᱤᱧ ᱯᱟᱞᱴᱤᱭᱮᱱᱟ᱾ ᱪᱮᱫ ᱠᱷᱟᱹᱛᱤᱨ, ᱪᱮᱫ ᱠᱷᱟᱹᱛᱤᱨ ᱤᱧᱟᱹᱜ ᱟᱲᱮ ᱨᱮ ᱦᱮᱡ ᱠᱟᱛᱮ ᱟᱢ ᱜᱷᱟᱥ ᱮᱢ ᱤᱨᱟ? ᱦᱮᱸ? ᱪᱮᱫ ᱠᱷᱟᱹᱛᱤᱨ? ᱪᱮᱫ ᱠᱷᱟᱹᱛᱤᱨ ᱟᱢᱟᱜ ᱟᱲᱮ ᱨᱮ ᱦᱮᱡ ᱠᱟᱛᱮ ᱜᱷᱟᱥ ᱤᱧ ᱤᱨᱟ? ᱦᱳᱭ᱾ ᱚᱱᱟ ᱫᱚ ᱟᱯᱮᱭᱟᱜ ᱟᱲᱮ᱾ ᱱᱚᱣᱟ ᱯᱟᱥᱴᱟ ᱨᱮ ᱟᱞᱮᱭᱟᱜ ᱵᱟᱹᱫᱽ ᱠᱟᱱᱟ ᱥᱮ? ᱟᱞᱮᱭᱟᱜ ᱦᱚᱸ ᱟᱲᱮ ᱢᱟ ᱦᱩᱭ᱾ ᱟᱫᱚ ᱟᱯᱮᱭᱟᱜ ᱵᱟᱹᱫᱽ ᱢᱟ ᱱᱚᱛᱮ ᱨᱮ, ᱟᱯᱮᱭᱟᱜ ᱟᱲᱮ ᱢᱟ ᱱᱚᱛᱮ ᱨᱮ, ᱱᱚᱛᱮ ᱨᱮ ᱜᱷᱟᱥ ᱵᱟᱢ ᱤᱨᱮᱜᱼᱟ ᱟᱢ? ᱢᱤᱫᱴᱟᱝ ᱜᱮ ᱫᱚ ᱟᱲᱮ ᱛᱟᱞᱟ ᱛᱟᱞᱟ ᱛᱮ ᱢᱮᱱᱟᱜ ᱫᱚ, ᱟᱢ ᱫᱚ ᱪᱤᱠᱟᱹᱛᱮ ᱵᱟᱢ ᱵᱩᱡᱷᱟᱹᱣᱮᱜᱼᱟ? ᱚᱱᱟ ᱦᱚᱸ ᱟᱞᱮᱭᱟᱜ ᱟᱲᱮ ᱠᱟᱱᱟ᱾ ᱵᱟᱝ, ᱟᱢ ᱪᱮᱫ ᱠᱷᱟᱹᱛᱤᱨ ᱟᱞᱮᱭᱟᱜ ᱜᱷᱟᱥ ᱮᱢ ᱤᱨᱟ ᱞᱟᱹᱭ ᱢᱮ? ᱟᱯᱮᱭᱟᱜ ᱜᱷᱟᱥ ᱪᱮᱫ ᱠᱷᱟᱹᱛᱤᱨ? ᱦᱳᱭ᱾ ᱦᱮᱸ? ᱦᱳᱭ᱾ ᱤᱧᱤᱧ ᱤᱨ ᱠᱮᱜᱼᱟ, ᱪᱤᱠᱟᱹᱭᱮᱱᱟ? ᱟᱨ ᱤᱧ ᱫᱚ ᱟᱲᱟᱜ ᱤᱧ ᱫᱚ ᱪᱮᱫᱟᱜ ᱮᱢ ᱞᱤᱵᱩ ᱛᱟᱠᱚ ᱫᱤᱧᱟ ᱱᱚᱝᱠᱟ ᱫᱚ? ᱜᱚᱡ ᱩᱛᱟᱹᱨ ᱢᱤᱭᱟᱹᱧ, ᱵᱟᱲᱟᱭᱟᱢ ᱥᱮ? ᱟᱢ ᱟᱨᱮᱢ ᱞᱟᱜᱟᱜᱼᱟ ᱤᱧ ᱥᱟᱞᱟᱜ, ᱯᱷᱟᱭᱴᱤᱝ ᱟᱢ? ᱟᱲᱟᱜ ᱤᱧ ᱢᱮ᱾ ᱦᱮᱸ? ᱟᱲᱟᱜ ᱤᱧ ᱢᱮ, ᱟᱫᱚ ᱵᱟᱹᱧ ᱞᱟᱜᱟᱜᱼᱟ᱾ ᱵᱟᱢ ᱞᱟᱜᱟᱜᱼᱟ ᱛᱚ? ᱵᱟᱝᱟ᱾ ᱴᱷᱤᱠ ᱜᱮᱭᱟ᱾ ᱟᱲᱟᱜ ᱤᱧ ᱢᱮ᱾ ᱴᱷᱤᱠ ᱜᱮᱭᱟ, ᱤᱧ ᱟᱲᱟᱜ ᱠᱮᱫ ᱢᱮᱭᱟ᱾ ᱟᱞᱚᱢ ᱞᱟᱜᱟᱜᱼᱟ᱾ ᱜᱚᱲᱚᱢ ᱵᱟᱹᱦᱩ, ᱜᱚᱲᱚᱢ ᱵᱟᱹᱦᱩ, ᱦᱟᱹᱲᱩᱵ ᱠᱟᱱᱟ, ᱦᱟᱹᱲᱩᱵ ᱠᱟᱱᱟ᱾ ᱱᱩᱭ ᱫᱚ ᱤᱱᱠᱟᱹ ᱱᱤᱝᱠᱟᱹ ᱠᱩᱲᱤ ᱫᱚ ᱵᱟᱝ ᱠᱟᱱᱟᱭ᱾ ᱟᱲᱟᱜ ᱤᱧ ᱢᱮ᱾ ᱚᱠᱟ ᱞᱮᱠᱟ ᱯᱮ ᱢᱚᱱᱮ ᱠᱟᱱᱟ? ᱟᱹᱵᱤᱱ ᱫᱚ ᱪᱮᱫ ᱜᱚᱴᱟ ᱜᱮᱵᱤᱱ ᱛᱟᱯᱟᱢ ᱠᱟᱱᱟ? ᱱᱩᱭ ᱫᱚ ᱜᱚᱡᱮᱭᱟ ᱥᱮ ᱪᱮᱫ? ᱟᱢ ᱛᱷᱤᱨᱚᱜ ᱟᱢ ᱥᱮ ᱵᱟᱝᱟ? ᱫᱟᱛᱨᱚᱢ ᱛᱤᱧ ᱠᱚᱯᱟᱜ ᱩᱛᱟᱹᱨ᱾ ᱠᱚᱯᱟᱜ ᱩᱛᱟᱹᱨᱟᱢᱟᱹᱧ, ᱛᱟᱞᱟ ᱢᱚᱞᱚᱝ ᱨᱮ ᱵᱟᱨ ᱪᱟᱜᱟᱲ ᱩᱛᱟᱹᱨᱚᱜ ᱛᱟᱢᱟ, ᱵᱩᱡᱷᱟᱹᱣ ᱠᱮᱫᱟᱢ? ᱚᱠᱟ ᱞᱮᱠᱟᱢ ᱢᱚᱱᱮ ᱠᱮᱫᱟ? ᱪᱮᱫ ᱵᱤᱱ ᱠᱷᱟᱹᱯᱟᱹᱨᱤ ᱠᱟᱱᱟ? ᱚᱱᱠᱟ ᱪᱮᱫ ᱵᱤᱱ ᱛᱟᱯᱟᱢ ᱠᱟᱱᱟ, ᱦᱮᱸ? ᱵᱤᱨ ᱜᱤᱧ ᱧᱮᱞᱮᱫ ᱵᱤᱱᱟ ᱛᱟᱯᱟᱢ ᱠᱟᱱᱟ ᱵᱤᱱ, ᱪᱮᱫ ᱪᱟᱹᱞᱩ ᱠᱟᱱᱟ? ᱜᱚᱲᱚᱢ ᱵᱟᱹᱦᱩ, ᱠᱟᱛᱷᱟ ᱟᱸᱡᱚᱢ ᱢᱮ᱾ ᱦᱮᱸ᱾ ᱮᱱᱟᱝ ᱤᱧ ᱞᱟᱹᱭ ᱦᱚᱴᱚᱣᱟᱫ ᱢᱮ, ᱚᱠᱟᱛᱤᱧ ᱥᱮᱱᱚᱜ ᱠᱟᱱᱟ? ᱜᱷᱟᱥ ᱤᱨᱚᱜ ᱮᱢ ᱪᱟᱞᱟᱜ ᱠᱟᱱᱟ᱾ ᱜᱷᱟᱥ ᱤᱨᱚᱜ ᱤᱧ ᱥᱮᱱᱚᱜ ᱠᱟᱱᱟ᱾ ᱟᱫᱚ ᱱᱚᱜᱼᱚᱭ ᱛᱟᱞᱮ ᱵᱟᱹᱫᱽ᱾ ᱦᱳᱭ᱾ ᱱᱚᱛᱮ ᱜᱮᱢ ᱩᱫᱩᱜ ᱟᱹᱫᱤᱧᱟ᱾ ᱦᱳᱭ᱾ ᱱᱚᱣᱟ ᱵᱟᱹᱫᱽ ᱨᱮᱜᱮ ᱚᱱᱮ ᱚᱸᱰᱮ, ᱟᱫᱚ ᱱᱚᱣᱟ ᱟᱲᱮ ᱨᱮ ᱚᱱᱮ ᱚᱸᱰᱮᱧ ᱤᱨᱮᱫ ᱛᱟᱦᱮᱸᱫ᱾ ᱦᱮᱸ᱾ ᱱᱩᱭ ᱦᱮᱡ ᱠᱟᱛᱮ ᱨᱚᱯᱚᱲ ᱵᱟᱝᱟ, ᱢᱤᱫᱴᱮᱱ ᱢᱟ ᱨᱚᱯᱚᱲ ᱛᱟᱦᱮᱱᱟ ᱥᱮ? ᱦᱳᱭ, ᱦᱳᱭ᱾ ᱢᱤᱫᱴᱮᱱ ᱨᱚᱯᱚᱲ ᱛᱟᱦᱮᱱᱟ, ᱨᱚᱯᱚᱲ ᱫᱚ ᱢᱟ ᱦᱮᱡ ᱠᱟᱛᱮ ᱯᱷᱤᱞᱢ ᱥᱴᱟᱭᱤᱞ ᱛᱮ ᱥᱩᱴ ᱠᱮᱫ᱾ ᱥᱩᱴ ᱠᱮᱫ ᱢᱮᱭᱟ? ᱤᱧ ᱦᱚᱸ ᱯᱷᱤᱞᱢ ᱥᱴᱟᱭᱤᱞ ᱛᱮ ᱯᱮ ᱫᱷᱟᱣ ᱜᱟᱱᱤᱧ ᱵᱷᱤᱸᱫᱟᱹᱲᱮᱱᱟ᱾ ᱟᱫᱚ ᱵᱟᱹᱧ ᱥᱩᱴ ᱠᱮᱫᱟ, ᱟᱫᱚ ᱟᱞᱮᱭᱟᱜ ᱟᱲᱮ ᱨᱮᱢ ᱜᱮᱫᱮᱫ ᱫᱚ᱾ ᱧᱮᱞ ᱢᱮ, ᱚᱠᱟ ᱞᱮᱠᱟ ᱠᱟᱛᱷᱟ ᱟᱨᱦᱚᱸ ᱩᱞᱴᱟᱹ ᱠᱟᱛᱷᱟ ᱞᱟᱹᱭ ᱠᱮᱫᱟ᱾ ᱱᱚᱜᱼᱚᱭ ᱵᱟᱹᱫᱽ, ᱱᱚᱣᱟ ᱛᱚᱵᱮ ᱚᱠᱚᱭᱟᱜ ᱟᱲᱮ? ᱟᱯᱮᱭᱟᱜ᱾ ᱛᱚᱵᱮ ᱚᱱᱟ ᱠᱟᱛᱷᱟ ᱜᱮ ᱵᱟᱭ ᱵᱩᱡᱷᱟᱹᱣ᱾ ᱟᱫᱚ ᱟᱯᱮᱭᱟᱜ ᱟᱲᱮ ᱨᱮ ᱜᱮᱫ ᱢᱮᱥᱮ, ᱟᱞᱮᱭᱟᱜ ᱟᱲᱮ ᱨᱮ ᱪᱮᱫᱟᱜ ᱮᱢ ᱜᱮᱫᱮᱜᱼᱟ? ᱟᱯᱮᱭᱟᱜ ᱫᱚ ᱪᱤᱠᱟᱹᱭᱮᱱᱟ? ᱤᱧ ᱢᱟ ᱟᱞᱮᱭᱟᱜ ᱟᱲᱮ ᱨᱮᱜᱤᱧ ᱜᱮᱫᱟ᱾ ᱱᱚᱜᱼᱚᱭ ᱵᱟᱹᱫᱽ, ᱱᱚᱜᱼᱚᱭ ᱟᱲᱮ᱾ ᱟᱫᱚ ᱟᱯᱮᱭᱟᱜ ᱟᱲᱮ ᱢᱟ ᱱᱚᱛᱮ ᱨᱮ᱾ ᱦᱟᱯᱮ, ᱦᱟᱯᱮ, ᱱᱚᱣᱟ ᱵᱟᱹᱫᱽ ᱟᱯᱮᱭᱟᱜ? ᱟᱞᱮᱭᱟᱜ ᱵᱟᱹᱫᱽ, ᱟᱞᱮᱭᱟᱜ ᱵᱟᱹᱫᱽ ᱱᱚᱜᱼᱚᱭ ᱱᱚᱛᱮ ᱨᱮ᱾ ᱱᱚᱜᱼᱚᱭ ᱛᱟᱞᱮ ᱵᱟᱹᱫᱽ᱾ ᱵᱟᱹᱫᱽ, ᱟᱯᱮ ᱟᱲᱮ ᱫᱚ ᱪᱮᱫ ᱞᱮᱠᱟᱛᱮ ᱦᱩᱭᱱᱟ ᱱᱚᱣᱟ ᱫᱚ? ᱟᱞᱮᱭᱟᱜ ᱵᱟᱹᱫᱽ ᱱᱚᱜᱼᱚᱭ ᱱᱚᱣᱟ ᱟᱞᱮᱭᱟᱜ ᱟᱲᱮ, ᱚᱱᱠᱟᱛᱮ ᱦᱩᱭᱱᱟ ᱟᱞᱮᱭᱟᱜ ᱟᱲᱮ᱾ ᱟᱫᱚ ᱱᱚᱛᱮ ᱨᱮᱫᱚ ᱟᱯᱮ ᱯᱮ ᱜᱮᱫᱟ, ᱱᱚᱛᱮ ᱨᱮᱫᱚ ᱟᱞᱮ ᱞᱮ ᱜᱮᱫᱟ᱾ ᱮ ᱢᱟ᱾ ᱪᱮᱫ ᱮᱢ ᱵᱩᱡᱷᱟᱹᱣ ᱠᱮᱜᱼᱟ? ᱵᱩᱡᱷᱟᱹᱣ ᱠᱮᱜᱼᱟᱹᱧ, ᱡᱚᱛᱚᱧ ᱴᱷᱤᱠᱟᱹ ᱠᱮᱜᱼᱟ᱾ ᱢᱟᱥᱮ ᱞᱟᱹᱭ ᱢᱮ᱾ ᱢᱟᱱᱮ, ᱱᱚᱣᱟ ᱵᱟᱹᱫᱽ ᱫᱚ ᱟᱯᱮᱭᱟᱜ᱾ ᱦᱳᱭ᱾ ᱟᱲᱮ ᱦᱚᱸ ᱟᱯᱮᱭᱟᱜ ᱦᱩᱭᱩᱜ᱾ ᱦᱳᱭ, ᱦᱳᱭ᱾ ᱱᱚᱣᱟ ᱵᱟᱹᱫᱽ ᱱᱩᱠᱩᱣᱟᱜ᱾ ᱟᱲᱮ ᱦᱚᱸ ᱟᱠᱚᱣᱟᱜ ᱦᱩᱭᱩᱜ᱾ ᱟᱠᱚᱣᱟᱜ ᱦᱩᱭ᱾ ᱟᱫᱚ ᱚᱱᱟ ᱟᱲᱮ ᱢᱟ ᱵᱟᱱᱟ ᱦᱚᱲᱟᱜ ᱠᱟᱱᱟ᱾ ᱦᱳᱭ᱾ ᱟᱫᱚ ᱪᱤᱠᱟᱹᱛᱮ ᱚᱱᱠᱟ ᱫᱚ ᱟᱯᱮᱭᱟᱜ ᱟᱞᱮᱭᱟᱜ ᱫᱚ ᱦᱩᱭᱮᱱᱟ ᱢᱟᱥᱮ? ᱚᱱᱟ ᱜᱮᱛᱚ ᱚᱱᱟᱧ ᱜᱮᱫᱮᱫ ᱠᱷᱟᱱ ᱪᱮᱫᱟᱜ ᱮ ᱦᱟᱹᱥᱩᱭ ᱠᱟᱱᱟ ᱱᱩᱭ ᱫᱚ? ᱪᱮᱫᱟᱜ ᱟᱫᱚ ᱟᱠᱚᱣᱟᱜ ᱟᱲᱮ ᱫᱚᱠᱚ ᱜᱮᱫ ᱪᱟᱵᱟ ᱟᱠᱟᱫ ᱛᱮ ᱟᱞᱮᱭᱟᱜ ᱠᱚ ᱜᱮᱫᱮᱫ? ᱚ, ᱟᱹᱵᱤᱱ ᱵᱩᱡᱷᱟᱹᱣ ᱫᱚ ᱟᱹᱰᱤ ᱢᱩᱥᱠᱤᱞᱟ᱾ ᱟᱹᱰᱤ ᱢᱩᱥᱠᱤᱞᱟ᱾ ᱵᱚᱨᱚᱢ ᱦᱟᱹᱛᱤ ᱯᱮ ᱴᱷᱚᱨᱚᱜ ᱟᱭ ᱢᱮ, ᱩᱱᱤ ᱫᱚᱭ ᱵᱩᱡᱷᱟᱹᱜᱼᱟᱭ᱾ ᱢᱮᱱᱠᱷᱟᱱ ᱱᱩᱜᱼᱩ ᱱᱩᱭ ᱠᱩᱲᱤ ᱵᱩᱡᱷᱟᱹᱣ ᱫᱚ ᱟᱹᱰᱤ ᱮ ᱵᱟᱵᱟ ᱨᱮ, ᱵᱟᱵᱟ ᱨᱮ, ᱟᱹᱵᱤᱱᱟᱜ ᱛᱟᱯᱟᱢ᱾ ᱟᱢ ᱫᱚ ᱟᱹᱰᱤ ᱡᱳᱨᱮᱢ ᱵᱩᱡᱷᱟᱹᱜ ᱠᱟᱱᱟ ᱵᱟᱥᱮ? ᱦᱮᱸ? ᱟᱢ ᱫᱚ ᱟᱹᱰᱤ ᱡᱳᱨᱮᱢ ᱵᱩᱡᱷᱟᱹᱜ ᱠᱟᱱᱟ᱾ ᱪᱮᱫ ᱤᱧ ᱫᱚ ᱵᱟᱹᱧ ᱵᱩᱡᱷᱟᱹᱜ ᱠᱟᱱᱟ? ᱵᱟᱹᱧ ᱵᱩᱡᱷᱟᱹᱣ ᱟᱠᱟᱱᱟ᱾ ᱵᱩᱡᱷᱟᱹᱣ ᱟᱠᱟᱱ ᱠᱷᱟᱹᱛᱤᱨ ᱱᱤᱛᱚᱜ ᱫᱷᱟᱹᱵᱤᱡ ᱢᱮᱱᱟᱢᱟ, ᱵᱟᱠᱷᱟᱡ ᱢᱟ ᱚᱱᱟ ᱫᱟᱛᱨᱚᱢ ᱛᱮ ᱛᱟᱞᱟ ᱢᱚᱞᱚᱝ ᱨᱤᱧ ᱠᱚᱵᱟᱜ ᱠᱟᱱᱟ, ᱵᱟᱨ ᱯᱷᱟᱲᱮ ᱠᱚᱜᱼᱟ ᱦᱩᱱᱟᱹᱝ᱾ ᱦᱳᱭ, ᱤᱧ ᱫᱚ ᱱᱟᱜ ᱤᱧ ᱵᱟᱹᱜᱤ ᱟᱠᱟᱢᱟ ᱵᱟᱥᱮ? ᱤᱱᱟᱹᱜ ᱛᱮᱫᱚᱢ ᱜᱚᱡ ᱦᱩᱭ ᱠᱚᱜ ᱫᱚ᱾ ᱮ ᱱᱟ, ᱮ ᱱᱟ, ᱛᱷᱤᱨᱚᱜ ᱵᱤᱱ᱾ ᱜᱚᱡ ᱠᱟᱛᱮ ᱦᱚᱸᱭ ᱫᱟᱞᱤᱧᱟᱭ ᱞᱟᱹᱭ ᱠᱮᱫᱟ᱾ ᱛᱷᱤᱨᱚᱜ ᱵᱤᱱ᱾ ᱟᱸᱡᱚᱢ ᱵᱤᱱ, ᱱᱚᱣᱟ ᱫᱚ ᱟᱲᱮ ᱠᱟᱱᱟ, ᱢᱟᱱᱮ ᱵᱟᱱᱟ ᱦᱚᱲ ᱟᱲᱮ ᱜᱮ, ᱵᱟᱱᱟ ᱦᱚᱲ ᱜᱮᱵᱤᱱ ᱜᱮᱫ ᱫᱟᱲᱮᱭᱟᱜᱼᱟ᱾ ᱦᱳᱭ᱾ ᱚᱱᱠᱟ ᱛᱟᱯᱟᱢ ᱠᱷᱟᱹᱯᱟᱹᱨᱤ ᱛᱮᱫᱚ ᱵᱟᱝ ᱜᱟᱱᱚᱜᱼᱟ᱾ ᱵᱟᱭ ᱜᱟᱱᱚᱜᱼᱟ᱾ ᱟᱫᱚ ᱟᱯᱮ ᱫᱷᱟᱨᱮ ᱟᱲᱮ ᱨᱮᱱᱟᱜ ᱜᱷᱟᱥ ᱢᱟ ᱢᱟᱲᱟᱝ ᱨᱮᱯᱮ ᱜᱮᱫ ᱪᱟᱵᱟ ᱠᱟᱜᱼᱟ᱾ ᱟᱫᱚ ᱱᱚᱛᱮᱱᱟᱜ ᱮᱢ ᱜᱮᱫᱮᱜᱼᱟ ᱡᱚᱠᱷᱚᱱ ᱱᱩᱭ ᱨᱟᱹᱜᱤᱜ ᱠᱟᱱᱟ, ᱱᱚᱣᱟ ᱫᱷᱟᱨᱮ ᱢᱟ ᱟᱠᱚᱣᱟᱜ ᱠᱟᱱᱟ᱾ ᱟᱫᱚ ᱱᱚᱣᱟ ᱫᱷᱟᱨᱮ ᱨᱮᱱᱟᱜ ᱜᱮ ᱟᱢ ᱦᱚᱸ ᱪᱮᱫᱟᱜ ᱵᱟᱢ ᱜᱮᱫᱮᱜᱼᱟ? ᱚᱱᱟ ᱫᱚ ᱠᱟᱹᱴᱤᱡ ᱤᱧ ᱜᱮᱫ ᱠᱮᱜᱼᱟ, ᱚᱱᱟ ᱯᱟᱥᱴᱟ, ᱚᱱᱟ ᱟᱞᱮᱭᱟᱜ ᱟᱞᱮ ᱫᱚ ᱟᱫᱚ ᱪᱮᱫ ᱞᱮ ᱜᱮᱫᱟ? ᱟᱹᱵᱤᱱ ᱢᱟ ᱡᱟᱦᱟᱸ ᱯᱷᱟᱭᱱᱟᱞ ᱠᱟᱛᱷᱟ, ᱯᱷᱟᱭᱱᱟᱞ ᱠᱟᱛᱷᱟᱧ ᱠᱩᱞᱤᱭᱮᱫ ᱢᱮ, ᱜᱮᱫ ᱦᱚᱪᱚᱧᱟᱢ ᱥᱮ ᱵᱟᱝ? ᱵᱟᱹᱧ ᱜᱮᱫ ᱦᱚᱪᱚᱣᱟᱢᱟ᱾ ᱵᱟᱝᱟ? ᱵᱟᱝᱟ᱾ ᱟᱨ ᱢᱤᱫ ᱫᱷᱟᱣ, ᱜᱮᱫ ᱦᱚᱪᱚᱧᱟᱢ ᱥᱮ ᱵᱟᱝ? ᱵᱟᱹᱧ ᱜᱮᱫ ᱦᱚᱪᱚᱣᱟᱢᱟ᱾ ᱟᱨ ᱢᱤᱫ ᱫᱷᱟᱣ, ᱜᱚᱲᱚᱢ ᱵᱟᱹᱦᱩ, ᱟᱨ ᱢᱤᱫ ᱫᱷᱟᱣ ᱤᱧ ᱠᱩᱞᱤᱭᱮᱫ ᱢᱮ, ᱜᱮᱫ ᱦᱚᱪᱚᱧᱟᱢ ᱥᱮ ᱵᱟᱝ? ᱵᱟᱹᱧ ᱜᱮᱫ ᱦᱚᱪᱚᱣᱟᱢᱟ᱾ ᱟᱞᱚᱢ ᱜᱮᱫ ᱦᱚᱪᱚᱧᱟ᱾ ᱟᱞᱚᱢ ᱜᱮᱫ ᱦᱚᱪᱚᱧᱟ᱾ ᱟᱞᱚᱢ ᱜᱮᱫ ᱦᱚᱪᱚᱧᱟ᱾ ᱪᱟᱞᱟᱜ ᱢᱮ, ᱪᱟᱞᱟᱜ ᱢᱮ, ᱚᱠᱟᱛᱮᱢ ᱪᱟᱞᱟᱜ ᱠᱟᱱᱟ? ᱪᱟᱞᱟᱜ ᱠᱟᱹᱱᱟᱹᱧ᱾ ᱫᱟᱛᱨᱚᱢ ᱠᱚᱧ ᱤᱫᱤ ᱛᱟᱨᱟᱭᱮᱜᱼᱟ᱾ ᱪᱟᱞᱟᱜ ᱢᱮ᱾ ᱟᱨ ᱢᱤᱫ ᱫᱤᱱ ᱡᱩᱫᱤ ᱦᱚᱨ ᱨᱤᱧ ᱧᱟᱢ ᱠᱮᱫᱮᱭᱟ ᱜᱚᱲᱚᱢ ᱵᱟᱹᱦᱩ, ᱞᱟᱹᱭ ᱩᱛᱟᱹᱨᱟᱭ ᱢᱮ᱾ ᱪᱤᱠᱟᱹᱭᱤᱧ ᱟᱫᱚ? ᱮᱱ ᱦᱤᱞᱳᱜ ᱫᱚ ᱤᱧ ᱵᱚᱨᱚᱢ ᱡᱤᱦᱚᱞᱤᱧ ᱪᱟᱞᱟᱜᱼᱟ᱾ ᱱᱩᱭ ᱠᱩᱲᱤ ᱫᱚ ᱵᱟᱹᱧ ᱵᱟᱹᱜᱤᱭᱟ, ᱯᱩᱨᱟᱹᱧ ᱜᱚᱡ ᱩᱛᱟᱹᱨᱮᱭᱟ᱾ ᱟᱭᱳ ᱵᱟᱵᱟ᱾ ᱤᱧ ᱦᱚᱸ ᱵᱟᱹᱧ ᱵᱟᱹᱜᱤᱭᱟ ᱤᱧ ᱦᱚᱸ᱾ ᱮ ᱦᱮᱸ, ᱟᱹᱵᱤᱱᱟᱜ ᱠᱷᱟᱹᱯᱟᱹᱨᱤ ᱛᱮᱢᱟ, ᱵᱟᱵᱟ ᱨᱮ, ᱵᱟᱵᱟ ᱨᱮ, ᱟᱹᱰᱤ ᱢᱩᱥᱠᱤᱞ ᱜᱮᱢ ᱵᱩᱡᱷᱟᱹᱣᱟ᱾ ᱪᱷᱤ, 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 ᱪᱷᱤ᱾ ᱦᱮᱸ, ᱱᱟ᱾ ᱟᱭᱳ ᱱᱟ, ᱛᱟᱞᱟ ᱫᱮᱭᱟ ᱨᱮᱱᱟᱜ ᱮᱢᱟᱜ ᱫᱤᱧ ᱫᱚ ᱱᱟ᱾ ᱟᱹᱰᱤ ᱡᱳᱨ ᱦᱟᱹᱥᱩ ᱠᱤᱫᱤᱧᱟ, ᱱᱚᱣᱟ ᱰᱟᱸᱰᱟ ᱠᱚ ᱠᱟᱵᱟ ᱠᱩᱵᱩ ᱩᱛᱟᱹᱨ ᱠᱮᱫ ᱛᱤᱧ ᱫᱚ᱾ ᱪᱮᱫᱟᱜ ᱞᱟᱸᱜᱟ ᱜᱤᱧ ᱵᱩᱡᱷᱟᱹᱣᱮᱜᱼᱟ᱾ ᱟᱨ ᱞᱟᱝ ᱫᱩᱲᱩᱵ ᱧᱚᱜᱚᱜᱼᱟ ᱠᱟᱹᱴᱤᱡ᱾ ᱦᱳᱭ, ᱦᱳᱭ, ᱫᱩᱲᱩᱵ ᱢᱮ, ᱫᱩᱲᱩᱵ ᱢᱮ᱾ ᱟᱹᱰᱤ ᱡᱳᱨᱮᱢ ᱞᱟᱸᱜᱟ ᱪᱟᱵᱟᱭᱮᱱᱟ ᱵᱟᱥᱮ? ᱟᱫᱚ ᱩᱱᱟᱹᱜ ᱡᱳᱨᱮ ᱮᱢᱟᱜ ᱫᱤᱧ ᱫᱚ ᱱᱟ, ᱛᱟᱞᱟ ᱫᱮᱭᱟ ᱨᱮᱜᱮ᱾ ᱮᱱᱟ ᱠᱷᱩᱵ ᱡᱳᱨ ᱦᱟᱹᱥᱩ ᱠᱮᱫ ᱢᱮᱭᱟ ᱵᱟᱥᱮ? ᱟᱹᱰᱤ ᱡᱳᱨ ᱵᱤᱱ ᱛᱟᱯᱟᱝ ᱮᱱᱟ ᱥᱮ? ᱟᱫᱚ ᱩᱱᱤ ᱡᱟᱞᱪᱟᱴᱟ ᱦᱮᱨᱮᱞ᱾ ᱨᱟᱹᱜᱤ ᱜᱤᱧ ᱵᱩᱡᱷᱟᱹᱣ ᱠᱟᱱᱟ, ᱠᱷᱟᱹᱞᱤ ᱡᱟᱦᱟᱸ ᱨᱮᱜᱮ ᱱᱟ ᱧᱟᱢᱤᱧᱟ ᱚᱸᱰᱮ ᱜᱮ ᱱᱟ ᱫᱟᱞᱤᱧ ᱠᱟᱱᱟ᱾ ᱱᱩᱭ ᱪᱟᱴᱟᱜ ᱨᱚᱜᱟ ᱨᱟᱯᱟᱜ ᱦᱮᱨᱮᱞ, ᱠᱷᱟᱹᱞᱤ ᱡᱟᱦᱟᱸ ᱨᱮᱜᱮ ᱧᱟᱢᱤᱧᱟ ᱚᱸᱰᱮ ᱜᱮ ᱱᱟ ᱛᱟᱯᱟᱢᱚᱜ ᱠᱟᱱ ᱫᱚ ᱱᱟᱭ᱾ ᱮᱱᱟ, ᱟᱹᱰᱤ ᱡᱳᱨᱮ ᱫᱟᱞ ᱠᱮᱫ ᱢᱮᱭᱟ᱾ ᱟᱫᱚ ᱵᱟᱝᱟ ᱥᱮ? ᱟᱹᱰᱤ ᱡᱳᱨᱮ ᱦᱟᱹᱥᱩ ᱪᱟᱵᱟ ᱠᱷᱟᱹᱞᱤ ᱟᱹᱰᱤ ᱨᱟᱹᱜᱤ ᱜᱤᱧ ᱵᱩᱡᱷᱟᱹᱣ ᱪᱟᱵᱟᱭ ᱠᱟᱱᱟ ᱤᱧ ᱢᱟ᱾ ᱠᱷᱟᱹᱞᱤ ᱵᱮᱥ ᱮᱱᱟ, ᱠᱷᱟᱹᱞᱤ ᱡᱟᱶᱟᱭ ᱛᱮᱫ ᱵᱟᱹᱧ ᱡᱟᱶᱟᱭ ᱞᱮᱱᱟ ᱩᱱᱤ ᱴᱷᱮᱱ᱾ ᱡᱟᱶᱟᱭ ᱵᱟᱢ ᱡᱟᱶᱟᱭ ᱞᱮᱱᱟ? ᱮᱱᱟ ᱪᱮᱫ ᱤᱧ ᱞᱟᱹᱭ ᱠᱮᱜᱼᱟ, ᱟᱸᱡᱚᱢ ᱠᱮᱜᱼᱟᱢ ᱥᱮ? ᱮᱱᱟ ᱟᱸᱡᱚᱢ ᱠᱮᱜ ᱵᱟᱪᱮ ᱛᱚ ᱪᱮᱫ ᱞᱟᱹᱭ ᱢᱮᱥᱮ, ᱪᱮᱫ ᱡᱟᱶᱟᱭ? ᱮᱱᱟ, ᱚᱱᱟ ᱫᱚ ᱪᱮᱫ ᱦᱚᱸ ᱵᱟᱝᱟ᱾ ᱮᱱᱟ, ᱵᱟᱝᱟ, ᱠᱟᱛᱷᱟᱢ ᱮᱦᱚᱵ ᱟᱠᱟᱜᱼᱟ, ᱢᱟᱱᱮ ᱪᱮᱫ ᱛᱟᱨ ᱜᱚᱱᱰᱚᱜᱳᱞ ᱢᱮᱱᱟᱜᱼᱟ? ᱞᱟᱹᱭᱟᱹᱧ ᱢᱮ᱾ ᱮᱱᱟ ᱪᱮᱫ ᱦᱚᱸ ᱵᱟᱝᱟ, ᱟᱢ ᱦᱚᱸ ᱠᱷᱟᱹᱞᱤᱢ ᱠᱩᱞᱤᱭᱤᱧ ᱠᱟᱱᱟ᱾ ᱮᱱᱟ ᱧᱮᱞ ᱢᱮ, ᱚᱸᱰᱮ ᱛᱟᱯᱟᱢ ᱠᱷᱚᱱᱤᱧ ᱫᱩᱜ ᱠᱮᱫ ᱵᱤᱱᱟ, ᱟᱨᱦᱚᱸ ᱵᱟᱢ ᱞᱟᱹᱭᱟᱹᱧᱟ ᱵᱟᱝᱟ᱾ ᱟᱨᱦᱚᱸ ᱡᱟᱦᱟᱸ ᱛᱤᱥ ᱵᱤᱱ ᱛᱟᱯᱟᱢ ᱠᱷᱟᱱ ᱚᱠᱚᱭ ᱫᱩᱜ ᱢᱮᱭᱟ, ᱦᱮᱸ? ᱦᱳᱭ, ᱚᱱᱟ ᱢᱟ ᱥᱟᱹᱨᱤ ᱠᱟᱛᱷᱟ ᱜᱮ᱾ ᱞᱟᱹᱭᱟᱹᱧ ᱢᱮᱥᱮ, ᱪᱮᱫ ᱠᱟᱛᱷᱟ ᱢᱮᱱᱟᱜᱼᱟ, ᱢᱟᱥᱮ ᱞᱟᱹᱭ ᱢᱮ᱾ ᱮᱱᱟ ᱱᱚᱣᱟ ᱯᱟᱹᱪᱷᱞᱟᱹ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ᱾ ᱪᱮᱫ ᱠᱟᱹᱦᱱᱤ ᱱᱟ? ᱛᱚᱵᱮ ᱟᱸᱡᱚᱢ ᱢᱮ᱾ ᱮ ᱴᱷᱚᱭᱟ᱾ ᱦᱮᱸ? ᱪᱮᱫ ᱮᱢ ᱦᱚᱦᱚ ᱠᱟᱹᱫᱤᱧᱟ ᱱᱚᱝᱠᱟ? ᱟᱢ ᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ ᱪᱮᱫ ᱠᱷᱟᱹᱛᱤᱨ ᱤᱧ ᱦᱚᱦᱚ ᱠᱟᱜ ᱢᱮᱭᱟ᱾ ᱪᱮᱫ ᱚᱥᱩᱵᱤᱫᱷᱟᱜ ᱠᱟᱱᱟ ᱢᱟᱥᱮ ᱞᱟᱹᱭ ᱢᱮ? ᱪᱮᱫ ᱚᱥᱩᱵᱤᱫᱷᱟᱜ ᱠᱟᱱᱟ ᱢᱟᱱᱮ ᱱᱚᱝᱠᱟ ᱦᱚᱦᱚ ᱠᱟᱛᱮ ᱱᱚᱝᱠᱟᱢ ᱛᱤᱨᱡᱩ ᱦᱚᱪᱚ ᱠᱟᱫᱤᱧᱟ, ᱪᱮᱫ ᱛᱩᱠᱤᱭᱟᱹ ᱞᱮᱠᱟᱢ ᱵᱩᱡᱷᱟᱹᱣᱮᱫᱼᱟ ᱥᱮ ᱪᱮᱫ? ᱛᱩᱠᱤᱭᱟᱹ ᱫᱚ ᱵᱟᱝᱟ, ᱟᱢ ᱵᱟᱢ ᱴᱷᱤᱠᱟᱹ ᱫᱟᱲᱮᱭᱟᱜ ᱠᱟᱱᱟ ᱮᱠᱞᱟ ᱱᱤᱪᱚᱞ ᱵᱮᱲᱟ ᱨᱮ ᱪᱮᱫ ᱠᱷᱟᱹᱛᱤᱨ ᱤᱧ ᱦᱚᱦᱚ ᱠᱟᱜ ᱢᱮᱭᱟ, ᱵᱟᱢ ᱴᱷᱤᱠᱟᱹ ᱫᱟᱲᱮᱭᱟᱜ ᱠᱟᱱᱟ᱾ ᱮ ᱨᱤᱱᱴᱤ᱾ ᱪᱮᱫ ᱞᱟᱹᱭ ᱢᱮᱥᱮ? ᱢᱟᱥᱮ ᱟᱹᱰᱤ ᱪᱚᱨᱚᱠᱤᱧ ᱜᱤᱛᱤᱡ ᱟᱠᱟᱱᱟ, ᱠᱟᱹᱴᱤᱡ ᱢᱤᱫᱴᱟᱝ ᱜᱟᱱ ᱪᱚᱜ ᱜᱚᱫ ᱟᱹᱧ ᱢᱮ᱾ ᱪᱚᱜ ᱦᱚᱸ ᱵᱟᱭ ᱨᱮᱵᱮᱱ ᱠᱟᱱᱟᱭ, ᱪᱮᱫ ᱤᱧ ᱞᱟᱹᱭᱟ? ᱪᱮᱫ ᱚᱥᱩᱵᱤᱫᱷᱟ ᱛᱟᱢ ᱞᱟᱹᱭ ᱢᱮᱥᱮ? ᱚᱥᱩᱵᱤᱫᱷᱟ ᱢᱟᱱᱮ ᱤᱧ ᱫᱚ ᱵᱟᱢ ᱵᱟᱲᱟᱭᱟ, ᱤᱧ ᱫᱚ ᱨᱩᱣᱟᱹᱜ ᱠᱟᱹᱱᱟᱹᱧ᱾ ᱨᱩᱣᱟᱹᱜ ᱠᱟᱱᱟ? ᱦᱳᱭ᱾ ᱚᱠᱟ ᱞᱮᱠᱟᱱ ᱨᱩᱣᱟᱹ? ᱨᱩᱣᱟᱹ ᱫᱚ ᱢᱟᱱᱮ ᱡᱷᱟᱲᱟᱜ ᱠᱟᱹᱱᱟᱹᱧ᱾ ᱮ ᱦᱮ, ᱢᱟᱱᱮᱢ ᱴᱟᱺᱰᱤᱭᱮᱜᱼᱟ? ᱦᱳᱭ᱾ ᱞᱟᱡ ᱦᱟᱹᱥᱩᱭᱮᱫ ᱢᱮᱭᱟ? ᱦᱳᱭ᱾ ᱦᱚᱲᱢᱚ ᱞᱚᱞᱚ ᱜᱮ ᱛᱟᱢᱟ? ᱦᱳᱭ, ᱢᱮᱛᱟᱢ ᱠᱟᱹᱱᱟᱹᱧ ᱛᱚ᱾ ᱵᱚᱦᱚᱜ ᱟᱹᱪᱩᱨ ᱟᱹᱪᱩᱨᱮᱢ ᱵᱩᱡᱷᱟᱹᱣᱮᱜᱼᱟ? ᱡᱚᱛᱚᱱᱟᱜ ᱵᱚᱦᱚᱜ ᱦᱟᱹᱥᱩ, ᱡᱚᱛᱚᱱᱟᱜ ᱜᱮ᱾ ᱮ ᱦᱮ, ᱟᱪᱪᱷᱟ ᱴᱷᱤᱠ ᱜᱮᱭᱟ᱾ ᱟᱨ ᱨᱩᱣᱟᱹ ᱯᱚᱨᱮ ᱛᱮᱦᱮᱧ ᱡᱩᱫᱤ ᱚᱲᱟᱜ ᱮᱢ ᱥᱮᱱᱚᱜᱼᱟ ᱟᱨ ᱛᱤᱥᱮᱢ ᱯᱷᱟᱨᱪᱟᱜᱼᱟ, ᱟᱨᱦᱚᱸ ᱱᱤᱭᱟᱹ ᱵᱷᱤᱛᱤᱨ ᱨᱮ ᱵᱟᱞᱟᱝ ᱧᱮᱯᱮᱞ ᱫᱟᱲᱮᱭᱟᱜᱼᱟ᱾ ᱵᱟᱝᱟ, ᱦᱮᱡ ᱟᱠᱟᱱ ᱢᱮᱱ ᱫᱚ ᱤᱧ ᱫᱚ ᱢᱤᱫᱴᱟᱝ ᱪᱚᱜ ᱤᱧ ᱦᱟᱛᱟᱣ ᱜᱮᱭᱟ, ᱢᱤᱫᱴᱟᱝ ᱪᱚᱜ ᱜᱚᱫ ᱟᱹᱧ ᱢᱮ᱾ ᱪᱚᱜ ᱠᱚᱫᱚ ᱵᱟᱝ, ᱤᱧ ᱢᱚᱪᱟ ᱠᱚ ᱟᱹᱲᱤᱥᱤᱧ ᱵᱩᱡᱷᱟᱹᱣᱮᱫᱼᱟ᱾ ᱟᱹᱲᱤᱥ ᱜᱮ ᱵᱩᱡᱷᱟᱹᱣ, ᱪᱮᱫ ᱞᱮᱠᱟᱢ ᱵᱩᱡᱷᱟᱹᱣᱮᱫᱼᱟ? ᱢᱟᱱᱮ ᱵᱮᱡ ᱵᱮᱡ ᱜᱤᱧ ᱵᱩᱡᱷᱟᱹᱣᱮᱫᱼᱟ ᱢᱚᱪᱟ ᱠᱚ᱾ ᱢᱟᱱᱮ ᱵᱮᱡ ᱥᱟᱱᱟᱭᱮᱫ ᱢᱮᱭᱟ? ᱦᱳᱭ᱾ ᱩᱞᱟᱹ ᱩᱞᱟᱹ ᱜᱮ ᱥᱟᱱᱟᱭᱮᱫ ᱢᱮᱭᱟ? ᱦᱳᱭ, ᱚᱱᱟ ᱩᱞᱟᱹ ᱥᱟᱱᱟᱧ ᱠᱟᱱᱟ᱾ ᱡᱮ ᱡᱟᱦᱟᱸ ᱜᱚᱫ ᱟᱠᱟᱱ ᱜᱮ ᱟᱢ ᱠᱩᱲᱤ ᱦᱚᱲ ᱱᱚᱝᱠᱟ ᱠᱚ ᱵᱟᱦᱱᱟᱭ ᱜᱮᱭᱟ, ᱮᱲᱮᱭᱤᱧ ᱠᱟᱱᱟᱢ, ᱟᱹᱰᱤ ᱠᱟᱭᱫᱟ ᱟᱢᱮᱢ ᱞᱟᱹᱭᱮᱫᱼᱟ᱾ ᱵᱟᱦᱱᱟ ᱢᱟᱱᱮ ᱪᱮᱫ? ᱱᱚᱝᱠᱟ ᱵᱟᱢ ᱯᱟᱹᱛᱭᱟᱹᱜ ᱩᱞᱟᱹ ᱠᱟᱱᱟ? ᱩᱞᱟᱹ ᱞᱟᱹᱭ ᱞᱮᱠᱷᱟᱱ ᱦᱟᱸᱜ ᱮ ᱟᱲᱟᱜ ᱜᱚᱫ ᱠᱟᱹᱧᱟ᱾ ᱫᱮᱞᱟ ᱥᱮ, ᱫᱮᱞᱟ ᱥᱮ᱾ ᱮ ᱨᱤᱱᱴᱤ, ᱨᱤᱱᱴᱤ, ᱫᱮᱞᱟ ᱥᱮ᱾ ᱦᱤᱡᱩᱜ ᱢᱮᱥᱮ᱾ ᱦᱤᱡᱩᱜ ᱢᱮᱥᱮ, ᱮ ᱨᱤᱱᱴᱤ, ᱦᱤᱡᱩᱜ ᱢᱮᱥᱮ᱾ ᱮ ᱨᱤᱱᱴᱤ, ᱦᱤᱡᱩᱜ ᱢᱮᱥᱮ᱾ ᱦᱤᱡᱩᱜ ᱢᱮᱥᱮ, ᱱᱟᱥᱮᱱᱟᱜ ᱢᱟᱥᱮ᱾ ᱵᱚᱦᱚᱜ ᱟᱹᱪᱩᱨ ᱟᱹᱪᱩᱨᱤᱧ ᱵᱩᱡᱷᱟᱹᱣᱮᱫᱼᱟ, ᱪᱮᱫ ᱞᱮᱠᱟ ᱪᱚᱝ᱾ ᱟᱹᱪᱩᱨ ᱟᱹᱪᱩᱨᱮ ᱵᱩᱡᱷᱟᱹᱣᱮᱫᱼᱟ᱾ ᱢᱟᱥᱮ, ᱢᱟᱥᱮ, ᱢᱮᱫ ᱤᱧ ᱡᱟᱹᱯᱤᱫ ᱠᱟᱜ ᱢᱟ᱾ ᱟᱹᱰᱤ ᱡᱳᱨ ᱵᱚᱦᱚᱜ ᱟᱹᱪᱩᱨᱤᱧ ᱵᱩᱡᱷᱟᱹᱣ ᱠᱮᱫ ᱫᱚ᱾ ᱟᱭᱳ! ᱮ ᱨᱤᱱᱴᱤ, ᱪᱮᱫ ᱮ ᱪᱤᱠᱟᱹ ᱠᱮᱫ? ᱮ ᱨᱤᱱᱴᱤ, ᱱᱚᱣᱟ ᱫᱚ ᱪᱮᱫ ᱮᱢ ᱪᱤᱠᱟᱹ ᱠᱮᱜᱼᱟ? ᱯᱩᱨᱟᱹᱢ ᱵᱮᱡ ᱩᱛᱟᱹᱨ ᱟᱹᱫᱤᱧᱟ᱾ ᱦᱳᱭ, ᱵᱮᱡ ᱥᱟᱱᱟᱧ ᱠᱟᱱ ᱛᱟᱦᱮᱸᱫ ᱟᱹᱰᱤ ᱡᱳᱨ᱾ ᱟᱫᱚ ᱵᱮᱡ ᱥᱟᱱᱟ ᱢᱮᱭᱟ ᱢᱮᱱᱛᱮ ᱤᱧᱟᱹᱜ ᱢᱮᱫ ᱫᱷᱟᱣᱟ ᱨᱮᱢ ᱵᱮᱡᱟ᱾ ᱱᱚᱰᱮ ᱫᱚ ᱤᱧ ᱫᱚ ᱪᱚᱜ ᱵᱟᱠᱷᱨᱟᱧ ᱢᱮᱛᱟᱢ ᱠᱟᱱ ᱛᱟᱦᱮᱸᱫ, ᱪᱚᱜ ᱟᱹᱧ ᱢᱮ᱾ ᱤᱧ ᱫᱚ ᱯᱩᱨᱟᱹᱧ ᱞᱚᱜᱚᱱ ᱪᱟᱵᱟ ᱟᱠᱟᱱᱟ, ᱪᱚᱜ ᱵᱟᱠᱷᱨᱟ ᱟᱢ ᱫᱚ ᱢᱩᱪᱟᱹᱫ ᱨᱮᱢ ᱵᱮᱡ ᱟᱹᱫᱤᱧᱟ᱾ ᱡᱩᱫᱤ ᱵᱚᱦᱚᱜ ᱦᱟᱹᱥᱩᱭᱮᱫ ᱢᱮᱭᱟ, ᱟᱢ ᱫᱚ ᱪᱮᱫ ᱠᱷᱟᱹᱛᱤᱨᱮᱢ ᱵᱮᱡ ᱟᱹᱫᱤᱧᱟ ᱵᱟᱢ ᱞᱟᱹᱭᱮᱜᱼᱟ ᱡᱮ? ᱡᱟᱦᱟᱸ ᱜᱮ, ᱤᱧ ᱫᱚ ᱟᱹᱰᱤ ᱡᱳᱨ ᱵᱚᱦᱚᱜ ᱦᱟᱹᱥᱩᱧ ᱠᱟᱱᱟ, ᱤᱫᱤᱧ ᱢᱮ ᱚᱲᱟᱜ ᱛᱮ, ᱤᱫᱤ ᱦᱚᱴᱚ ᱠᱟᱹᱧ ᱢᱮ᱾ ᱤᱫᱤ ᱢᱤᱭᱟᱹᱧ ᱵᱟ, ᱤᱫᱤ, ᱱᱚᱰᱮᱢ ᱵᱮᱡ ᱟᱹᱫᱤᱧ ᱛᱮ ᱤᱫᱤ ᱢᱤᱭᱟᱹᱧ᱾ ᱮᱭ ᱥᱟᱞᱟ, ᱛᱤᱥ ᱠᱷᱚᱡ ᱛᱟᱨ ᱱᱚᱣᱟ ᱞᱟᱡ ᱵᱷᱤᱛᱤᱨ ᱨᱮ ᱛᱟᱦᱮᱸ ᱠᱟᱱᱟ, ᱵᱮᱡ ᱟᱹᱫᱤᱧᱟᱭ, ᱟᱹᱰᱤ ᱵᱟᱝ ᱴᱷᱤᱠ ᱥᱚ ᱠᱟᱱ ᱫᱚ᱾ ᱵᱟᱝ ᱜᱟᱱᱚᱜ ᱠᱟᱱᱟ᱾ ᱱᱚᱰᱮ ᱡᱟᱦᱟᱸ ᱨᱮᱜᱮ ᱟᱹᱨᱩᱵ ᱯᱷᱟᱨᱪᱟᱜ ᱛᱟᱞᱮ ᱤᱫᱤ ᱟᱹᱨᱩᱵ ᱯᱷᱟᱨᱪᱟ ᱠᱟᱛᱮᱫ ᱤᱫᱤ ᱵᱟ, ᱦᱮᱸ? ᱦᱳᱭ, ᱛᱟᱦᱞᱮ ᱜᱟᱰᱟ ᱥᱮᱫ ᱨᱮ ᱫᱟᱜ ᱢᱮᱱᱟᱜ ᱯᱟᱞᱮ᱾ ᱪᱩᱯ ᱛᱷᱤᱨᱚᱜ ᱢᱮ᱾ ᱱᱤᱛ ᱢᱤᱫᱴᱟᱝ ᱠᱟᱛᱷᱟᱧ ᱞᱟᱹᱭ ᱩᱛᱟᱹᱨᱟᱢ ᱠᱟᱱᱟ, ᱟᱢ ᱞᱮᱠᱟᱱ ᱠᱩᱲᱤ ᱫᱚᱧ ᱡᱚᱦᱟᱨᱟᱢ ᱠᱟᱱᱟ᱾ ᱟᱢ ᱫᱚ ᱟᱫᱚ ᱛᱤᱥ ᱦᱚᱸ ᱵᱟᱹᱧ ᱫᱩᱞᱟᱹᱲ ᱢᱮᱭᱟ᱾ ᱟᱢ ᱥᱟᱞᱟᱜ ᱫᱚ ᱛᱮᱦᱮᱧ ᱱᱚᱣᱟ ᱥᱟᱹᱜᱟᱹᱭ ᱫᱚᱧ ᱛᱚᱯᱟᱜ ᱠᱮᱜᱼᱟ᱾ ᱵᱨᱮᱠᱚᱯ ᱤᱧ ᱞᱟᱹᱭ ᱩᱛᱟᱹᱨ ᱠᱮᱜᱼᱟ, ᱵᱨᱮᱠᱚᱯ᱾ ᱵᱟᱝᱟ, ᱵᱨᱮᱠᱚᱯ ᱨᱮᱠᱚ ᱵᱟᱝᱟ᱾ ᱵᱨᱮᱠᱚᱯ, ᱢᱮᱫ ᱨᱮ ᱢᱚᱪᱟ ᱨᱮᱢ ᱵᱮᱡ ᱟᱹᱫᱤᱧᱟ, ᱪᱚᱜ ᱵᱚᱫᱚᱞ ᱛᱮ ᱟᱢ ᱥᱟᱞᱟᱜ ᱟᱨᱦᱚᱸ ᱫᱩᱞᱟᱹᱲᱤᱧ ᱡᱚᱲᱟᱣᱟ ᱵᱟ᱾ ᱵᱨᱮᱠᱚᱯ ᱩᱛᱟᱹᱨ ᱠᱮᱜᱼᱤᱧ, ᱦᱮᱸ? ᱟᱢ ᱦᱟᱸᱰᱮ ᱫᱷᱚᱸᱫᱟᱢ ᱪᱟᱹᱞᱩ ᱠᱮᱜᱼᱟ᱾ ᱵᱟᱝᱟ, ᱵᱟᱝᱟ, ᱦᱟᱹᱴ! ᱵᱨᱮᱠᱚᱯ ᱟᱞᱚᱢ ᱪᱩᱯ, ᱟᱞᱚᱢ ᱵᱨᱮᱠᱚᱯ ᱠᱮᱫ᱾ ᱤᱧ ᱫᱚ ᱜᱚᱴᱟᱭ ᱵᱮᱡ ᱟᱹᱫᱤᱧᱟ, ᱪᱮᱫᱟᱜ? ᱩᱞᱟᱹ ᱟᱹᱫᱤᱧᱟᱭ ᱞᱟᱡ ᱵᱷᱤᱛᱟᱹᱨ ᱨᱮ ᱡᱚᱛᱚ ᱫᱟᱠᱟ ᱩᱛᱩ ᱡᱚᱛᱚᱭ ᱩᱞᱟᱹ ᱟᱹᱫᱤᱧᱟᱭ᱾ ᱤᱡ ᱠᱚᱦᱚᱸᱭ ᱢᱮᱥᱟ ᱠᱟᱜ ᱜᱮᱪᱚ ᱚᱠᱚᱭ᱾ ᱟᱞᱚᱢ ᱪᱟᱞᱟᱜᱼᱟ᱾ ᱚ, ᱠᱟᱛᱷᱟ ᱫᱚ ᱛᱚᱵᱮ ᱱᱚᱝᱠᱟ ᱠᱟᱱᱟ᱾ ᱦᱳᱭ᱾ ᱮ ᱵᱟᱵᱟ ᱨᱮ, ᱵᱟᱵᱟ ᱨᱮ᱾ ᱮᱱᱟ ᱢᱟᱥᱮ, ᱢᱟᱥᱮ, ᱟᱢ ᱦᱚᱸ ᱢᱟᱥᱮ᱾ ᱟᱫᱚ ᱢᱚᱪᱟ ᱨᱮᱢ ᱮᱢ ᱩᱛᱟᱹᱨᱟᱫ ᱫᱮᱭᱟ᱾ ᱮᱱᱟ ᱟᱹᱰᱤ ᱡᱳᱨ ᱩᱞᱟᱹ ᱥᱟᱱᱟ ᱞᱤᱫᱤᱧᱟ, ᱟᱫᱚ ᱤᱱᱟᱹ ᱴᱟᱭᱤᱢ ᱨᱮᱜᱮ ᱦᱟᱱᱮ ᱠᱚᱞᱮ ᱨᱮᱢᱟᱭ ᱜᱤᱛᱤᱡᱟᱜ ᱢᱮᱭᱟ᱾ ᱮ ᱦᱮ, ᱢᱟᱥᱮ, ᱢᱟᱥᱮ᱾ ᱮᱱᱟ ᱢᱟᱥᱮ ᱟᱢ ᱜᱮ ᱞᱟᱹᱭ ᱢᱮ᱾ ᱮᱱᱟ ᱨᱩᱣᱟᱹ ᱨᱩᱣᱟᱹᱢ ᱵᱩᱡᱷᱟᱹᱣᱮᱫ ᱛᱟᱦᱮᱸᱫ, ᱟᱫᱚ ᱧᱟᱯᱟᱢᱚᱜ ᱫᱚ ᱪᱮᱫᱟᱜ ᱮᱢ ᱫᱟᱹᱲ ᱤᱫᱤ ᱠᱟᱜᱼᱟ? ᱮᱱᱟ ᱵᱟᱢ ᱧᱮᱯᱮᱞᱮᱫ ᱛᱟᱦᱮᱸᱫ, ᱩᱱᱤ ᱞᱟᱹᱭᱟᱭ, "ᱟᱢ ᱫᱚ ᱵᱟᱢ ᱫᱩᱞᱟᱹᱲᱤᱧ ᱠᱟᱱᱟ᱾" ᱟᱫᱚᱧ ᱪᱟᱞᱟᱣᱮᱱ ᱠᱷᱟᱱ ᱚᱱᱮ ᱢᱟᱭ, ᱮᱱᱟ ᱪᱚᱜ ᱮ ᱠᱚᱭᱤᱧ ᱠᱟᱱᱟ᱾ ᱮ ᱦᱮ, ᱢᱟᱥᱮ, ᱢᱟᱥᱮ, ᱟᱹᱰᱤ ᱜᱚᱱᱰᱚᱜᱳᱞ ᱠᱟᱱ ᱛᱟᱦᱮᱱᱟ ᱠᱟᱛᱷᱟ᱾ ᱚᱱᱟ ᱠᱷᱟᱹᱛᱤᱨ ᱜᱮ ᱟᱹᱵᱤᱱ ᱫᱚ ᱧᱟᱯᱟᱢ ᱯᱤᱪᱷᱤ ᱵᱤᱱ ᱛᱟᱯᱟᱢ ᱠᱟᱱᱟ, ᱩᱱᱟᱹᱜ ᱢᱟᱨᱟᱝ ᱵᱷᱩᱞ ᱠᱟᱹᱢᱤ ᱟᱠᱟᱫ ᱛᱮᱢ ᱵᱟ? ᱦᱳᱭ, ᱮᱱᱟ ᱞᱟᱹᱭ ᱢᱮᱥᱮ, ᱤᱧᱟᱹᱜ ᱵᱷᱩᱞ ᱥᱮ ᱟᱡᱟᱜ ᱵᱷᱩᱞ? ᱤᱧ ᱢᱟᱧ ᱨᱩᱣᱟᱹᱜ ᱠᱟᱱ ᱛᱟᱦᱮᱸᱫ, ᱤᱧ ᱢᱟ ᱵᱮᱥᱮ ᱛᱟᱦᱮᱸ ᱞᱮᱱᱟ᱾ ᱵᱨᱮᱠᱚᱯ ᱮ ᱢᱮᱛᱟᱫ ᱫᱤᱧᱟ, ᱤᱧ ᱢᱮᱛᱟᱫ ᱫᱮᱭᱟ ᱵᱨᱮᱠᱚᱯ᱾ ᱟᱫᱚ ᱡᱟᱦᱟᱸ ᱨᱮᱜᱮ ᱱᱚᱜᱼᱚ ᱱᱚᱝᱠᱟ ᱧᱮᱯᱮᱞ ᱞᱮᱠᱷᱟᱱ ᱚᱱᱠᱟ ᱫᱟᱛᱨᱚᱢ ᱠᱚᱭ ᱠᱚᱵᱟᱜ ᱟᱹᱧ ᱠᱟᱱᱟᱭ᱾ ᱚᱱᱟᱛᱮ ᱟᱢ ᱦᱚᱸᱢ ᱨᱟᱹᱜᱤᱜ ᱠᱟᱱ ᱛᱮᱢ ᱠᱚᱵᱟᱜ ᱨᱩᱣᱟᱹᱲ ᱟᱫᱚ? ᱮᱱᱟ, ᱮᱱᱟ, ᱢᱟᱥᱮ, ᱢᱟᱥᱮ, ᱮᱱᱟ, ᱱᱚᱝᱠᱟ ᱫᱚ ᱟᱞᱚᱢ ᱠᱟᱹᱢᱤᱭᱟ᱾ ᱟᱡ ᱜᱮᱥᱮ ᱵᱟᱭ ᱵᱩᱡᱷᱟᱹᱜ ᱠᱟᱱᱟ, ᱟᱢ ᱨᱮᱦᱚᱸ ᱵᱩᱡᱷᱟᱹᱜ ᱢᱮ᱾ ᱟᱸᱡᱚᱢ ᱢᱮ, ᱤᱧᱤᱧ ᱪᱮᱥᱴᱟᱭᱟ ᱡᱟᱦᱟᱸ ᱞᱮᱠᱟᱛᱤᱧ ᱢᱤᱫ ᱵᱤᱱᱟ, ᱟᱨ ᱡᱩᱫᱤᱧ ᱢᱤᱫ ᱫᱟᱲᱮᱭᱟᱜ ᱵᱤᱱᱟ, ᱟᱢ ᱢᱟ ᱜᱚᱲᱚᱢ ᱵᱩᱰᱷᱤ ᱥᱟᱹᱜᱟᱹᱭ ᱦᱟᱸᱜ ᱮᱢ ᱦᱩᱭᱩᱜ ᱛᱤᱧᱟ᱾ ᱦᱳᱭ᱾ ᱟᱫᱚ ᱢᱩᱪᱟᱹᱫ ᱨᱮᱵᱤᱱ ᱢᱮᱥᱟᱜ ᱠᱷᱟᱱ ᱤᱧ ᱦᱟᱸᱜ ᱥᱟᱹᱲᱤ ᱛᱮᱱᱟᱜ ᱵᱤᱱ ᱠᱤᱨᱤᱧᱟᱹᱧᱟ ᱟᱫᱚ᱾ ᱦᱳᱭ, ᱱᱟᱞᱤᱧ ᱠᱤᱨᱤᱧᱟᱢᱟ, ᱢᱤᱫ ᱫᱷᱟᱣ ᱢᱮᱥᱟ ᱛᱮᱫ ᱢᱮᱥᱟ ᱠᱟᱹᱞᱤᱧ ᱢᱮᱥᱮ, ᱡᱟᱦᱟᱱᱟᱜ ᱜᱮᱢ ᱠᱷᱚᱡᱟ ᱚᱱᱟ ᱜᱮᱞᱤᱧ ᱮᱢᱟᱢᱟ᱾ ᱦᱳᱭ ᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱛᱮᱦᱮᱧ ᱠᱷᱚᱱ ᱫᱚ ᱟᱹᱵᱤᱱᱟᱜ ᱠᱟᱹᱢᱤ ᱨᱮᱜᱤᱧ ᱪᱷᱩᱴᱟᱹᱜᱼᱟ᱾ ᱪᱚᱞᱚ ᱞᱟᱝ ᱟᱫᱚ ᱚᱲᱟᱜ ᱥᱮᱫ᱾